ᱡᱚᱦᱟᱨ, ᱤᱧ ᱵᱟᱹᱡᱤᱞ ᱠᱤᱥᱠᱩ, ᱦᱚᱲ ᱦᱚᱯᱚᱱ ᱠᱚᱣᱟᱜ ᱠᱟᱛᱷᱟ ᱜᱟᱞᱚᱪ ᱟᱠᱷᱲᱟ ᱨᱮ ᱥᱟᱹᱜᱩᱱ ᱫᱟᱨᱟᱢ᱾ ᱛᱮᱦᱮᱧᱟᱜ ᱜᱟᱞᱚᱪ ᱨᱮᱭᱟᱜ ᱥᱟᱛᱟᱢ ᱫᱚ ᱚᱞᱪᱤᱠᱤ ᱨᱮᱭᱟᱜ ᱯᱷᱟᱨᱟᱠ, ᱡᱟᱦᱟᱸ ᱫᱚ ᱪᱤᱠᱤ ᱨᱮᱭᱟᱜ ᱯᱷᱟᱨᱟᱠ᱾ ᱚᱱᱟ ᱪᱮᱫ ᱞᱮᱠᱟ ᱪᱤᱠᱤ ᱱᱤᱭᱟᱹ ᱫᱷᱟᱹᱨᱛᱤ ᱨᱮ ᱥᱮ ᱱᱤᱭᱟᱹ ᱵᱷᱟᱨᱚᱛ ᱫᱤᱥᱚᱢ ᱨᱮ ᱢᱮᱱᱟᱜ ᱟᱠᱟᱫᱟ, ᱪᱮᱫ ᱪᱮᱫ ᱪᱤᱠᱤ ᱱᱤᱭᱟᱹ ᱵᱷᱟᱨᱚᱛ ᱫᱤᱥᱚᱢ ᱨᱮ ᱢᱮᱱᱟᱜ ᱟᱠᱟᱫᱟ᱾ ᱢᱮᱱᱠᱷᱟᱱ ᱱᱚᱜᱼᱚᱭ ᱱᱤᱭᱟᱹ ᱠᱚ ᱪᱤᱠᱤ ᱤᱫᱤ ᱠᱟᱛᱮ ᱜᱮ ᱜᱟᱞᱢᱟᱨᱟᱣ, ᱛᱷᱩᱛᱤ ᱜᱟᱞᱢᱟᱨᱟᱣ ᱫᱚ᱾ ᱱᱤᱭᱟᱹ ᱛᱷᱩᱛᱤ ᱜᱟᱞᱢᱟᱨᱟᱣ ᱟᱹᱲᱛᱤ ᱤᱫᱤ ᱞᱟᱹᱜᱤᱫ ᱱᱚᱰᱮ ᱥᱮᱴᱮᱨ ᱢᱮᱱᱟᱭ ᱠᱟᱫᱮᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱨᱚᱧᱡᱤᱛ ᱥᱚᱨᱮᱱ᱾ ᱨᱚᱧᱡᱤᱛ, ᱥᱟᱹᱜᱩᱱ ᱫᱟᱨᱟᱢ᱾ ᱥᱟᱹᱜᱩᱱ ᱡᱚᱦᱟᱨ᱾ ᱨᱚᱧᱡᱤᱛ, ᱧᱮᱞᱚᱜ ᱠᱟᱱᱟ ᱵᱷᱟᱨᱚᱛ ᱫᱤᱥᱚᱢ ᱨᱮ ᱟᱭᱢᱟ ᱜᱚᱴᱟᱝ ᱜᱮ ᱪᱤᱠᱤ ᱢᱮᱱᱟᱜ ᱟᱠᱟᱫᱟ, ᱡᱟᱦᱟᱸ ᱫᱚ ᱵᱟᱝᱞᱟ ᱪᱤᱠᱤ, ᱤᱝᱞᱤᱥ ᱪᱤᱠᱤ, ᱚᱞ ᱪᱤᱠᱤ, ᱱᱚᱜᱼᱚᱭ ᱱᱚᱝᱠᱟ ᱜᱮ ᱡᱟᱦᱟᱸ ᱫᱚ ᱟᱭᱢᱟ ᱜᱚᱴᱟᱝ ᱪᱤᱠᱤ ᱢᱮᱱᱟᱜ ᱟᱠᱟᱫᱟ᱾ ᱢᱮᱱᱠᱷᱟᱱ ᱱᱤᱛᱚᱜ ᱡᱟᱦᱟᱸ ᱵᱚᱱ ᱧᱮᱞᱮᱫ ᱠᱟᱱᱟ ᱥᱚᱫᱚᱨ ᱥᱟᱢᱟᱝ ᱨᱮ, ᱡᱟᱦᱟᱸ ᱫᱚ ᱵᱟᱝᱜᱟᱞ ᱨᱮᱫᱚ ᱵᱟᱝᱞᱟ ᱪᱤᱠᱤ ᱛᱮ ᱥᱮ ᱵᱟᱝᱞᱟ ᱦᱚᱨᱚᱯ ᱛᱮ ᱡᱟᱦᱟᱸ ᱠᱚ ᱚᱞᱚᱜ ᱯᱟᱲᱦᱟᱜ ᱠᱟᱱᱟ, ᱢᱮᱱᱠᱷᱟᱱ ᱱᱚᱜᱼᱚᱭ ᱡᱮ ᱵᱟᱝᱞᱟ ᱦᱚᱨᱚᱯ ᱛᱮ ᱥᱮ ᱵᱟᱝᱞᱟ ᱪᱤᱠᱤ ᱛᱮ ᱡᱟᱦᱟᱸᱭ ᱠᱚ ᱚᱞᱚᱜ ᱯᱟᱲᱦᱟᱜ ᱠᱟᱱᱟ ᱠᱚ, ᱢᱮᱱᱠᱷᱟᱱ ᱮᱴᱟᱜ ᱡᱟᱦᱟᱸᱭ ᱜᱟᱛᱟᱠ ᱨᱮᱱ ᱡᱟᱦᱟᱸᱭ ᱜᱤᱫᱽᱨᱟᱹ ᱠᱚ ᱢᱮᱱᱟᱜ ᱟᱠᱟᱫ ᱠᱚᱣᱟ, ᱢᱮᱱᱠᱷᱟᱱ ᱵᱟᱝᱜᱟᱞᱤ ᱵᱟᱫ ᱠᱟᱛᱮ ᱡᱟᱦᱟᱸᱭ ᱵᱤᱦᱟᱨᱤ ᱜᱤᱫᱽᱨᱟᱹ ᱢᱮᱱᱟᱜ ᱟᱠᱟᱫ ᱠᱚᱣᱟ ᱥᱮ ᱩᱲᱤᱭᱟ ᱨᱮᱱ ᱡᱟᱦᱟᱸᱭ ᱜᱤᱫᱽᱨᱟᱹ ᱢᱮᱱᱟᱜ ᱟᱠᱟᱫ ᱠᱚᱣᱟ, ᱟᱥᱟᱢ ᱨᱮᱱ ᱜᱤᱫᱽᱨᱟᱹ ᱢᱮᱱᱟᱜ ᱠᱚᱣᱟ, ᱱᱮᱯᱟᱞ ᱨᱮᱱ ᱡᱟᱦᱟᱸᱭ ᱜᱤᱫᱽᱨᱟᱹ ᱢᱮᱱᱟᱜ ᱟᱠᱟᱫ ᱠᱚᱣᱟ, ᱢᱮᱱᱠᱷᱟᱱ ᱡᱟᱦᱟᱸᱭ ᱥᱟᱱᱛᱟᱲ ᱠᱚ ᱢᱮᱱᱟᱜ ᱟᱠᱟᱫ ᱠᱚ ᱨᱮᱦᱚᱸ ᱵᱟᱝᱜᱟᱞ ᱨᱮ, ᱢᱮᱱᱠᱷᱟᱱ ᱚᱱᱠᱟᱱ ᱡᱟᱦᱟᱸᱭ ᱜᱤᱫᱽᱨᱟᱹ ᱠᱚ ᱱᱚᱜᱼᱚᱭ ᱡᱮ ᱡᱟᱦᱟᱸ ᱵᱟᱝᱞᱟ ᱛᱮᱱᱟᱜ ᱡᱟᱦᱟᱸ ᱪᱤᱠᱤ ᱢᱮᱱᱟᱜ ᱟᱠᱟᱫᱟ, ᱱᱤᱭᱟᱹ ᱩᱥᱟᱹᱨᱟ ᱵᱟᱝ ᱠᱚ ᱯᱟᱲᱦᱟᱣ ᱫᱟᱲᱮᱭᱟᱜ ᱠᱟᱱᱟ ᱥᱮ ᱵᱚᱦᱚᱜ ᱨᱮ ᱩᱱᱟᱹᱝ ᱵᱟᱝ ᱵᱚᱞᱚ ᱠᱟᱱᱟ, ᱪᱮᱫ ᱞᱮᱠᱟᱨᱮ? ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱱᱤᱛ ᱡᱟᱦᱟᱸ ᱛᱤᱱᱟᱹᱜ ᱜᱮ ᱫᱤᱥᱚᱢ ᱢᱮᱱᱟᱜᱼᱟ ᱥᱮ ᱦᱚᱱᱚᱛ ᱯᱚᱱᱚᱛ ᱵᱮᱱᱟᱣ ᱠᱟᱱᱟ, ᱥᱚᱨᱠᱟᱨ ᱠᱚᱜᱮ ᱱᱚᱣᱟ ᱫᱚᱠᱚ ᱪᱟᱪᱞᱟᱣᱮᱫᱼᱟ᱾ ᱟᱨ ᱱᱚᱣᱟ ᱪᱟᱪᱞᱟᱣ ᱠᱷᱟᱹᱛᱤᱨ ᱜᱮ ᱟᱯᱱᱟᱨᱟᱜ ᱯᱚᱱᱚᱛ ᱨᱮ ᱥᱮ ᱟᱯᱱᱟᱨᱟᱜ ᱫᱤᱥᱚᱢ ᱠᱚᱨᱮ ᱫᱚ ᱟᱯᱱᱟᱨᱟᱜ ᱡᱟᱦᱟᱸ ᱯᱟᱹᱨᱥᱤ ᱢᱮᱱᱟᱜᱼᱟ, ᱡᱮᱢᱚᱱ ᱵᱮᱝᱜᱚᱞ ᱯᱚᱱᱚᱛ ᱨᱮᱫᱚ ᱵᱟᱝᱞᱟ, ᱩᱲᱤᱥᱥᱟ ᱨᱮᱫᱚ ᱩᱲᱤᱭᱟ, ᱦᱮᱸ, ᱱᱚᱝᱠᱟ ᱠᱟᱛᱮ ᱡᱟᱦᱟᱸ ᱡᱟᱦᱟᱸ ᱴᱚᱴᱷᱟ ᱠᱚᱨᱮ ᱟᱯᱟᱱ ᱟᱹᱯᱤᱱᱟᱜ ᱢᱤᱫᱴᱟᱝ ᱟᱠᱚ ᱴᱚᱴᱷᱟ ᱦᱤᱥᱟᱹᱵ ᱛᱮ ᱥᱮ ᱦᱚᱱᱚᱛ ᱦᱤᱥᱟᱹᱵ ᱛᱮ ᱥᱮ ᱟᱯᱱᱟᱨᱟᱜ ᱥᱴᱮᱴ ᱦᱤᱥᱟᱹᱵ ᱛᱮ ᱢᱤᱫᱴᱟᱝ ᱚᱸᱰᱮ ᱫᱚ ᱟᱯᱱᱟᱨᱟᱜ ᱯᱟᱹᱨᱥᱤ, ᱡᱟᱦᱟᱸ ᱫᱚ ᱵᱟᱝᱞᱟ ᱦᱩᱭᱩᱜ, ᱤᱝᱞᱤᱥ ᱦᱩᱭᱩᱜ, ᱩᱨᱫᱩ ᱦᱩᱭᱩᱜ, ᱫᱮᱵᱽᱱᱟᱜᱚᱨᱤ ᱦᱩᱭᱩᱜ, ᱚᱱᱠᱟ ᱞᱮᱠᱟ ᱞᱟᱹᱜᱩ ᱢᱮᱱᱟᱜᱼᱟ᱾ ᱟᱨ ᱚᱱᱟ ᱠᱷᱟᱹᱛᱤᱨ ᱜᱮ ᱟᱯᱱᱟᱨᱟᱜ ᱚᱱᱟ ᱥᱴᱮᱴ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ, ᱦᱚ, ᱢᱩᱱᱰᱟ, ᱳᱨᱟᱝ, ᱵᱤᱨ ᱦᱚᱲ ᱠᱷᱚᱱ ᱮᱛᱚᱦᱚᱵ ᱠᱟᱛᱮᱫ ᱮᱴᱟᱜ ᱜᱟᱛᱟᱠ ᱨᱮᱱ ᱢᱟᱹᱱᱢᱤ ᱠᱚᱦᱚᱸ ᱢᱮᱱᱟᱜ ᱠᱚᱣᱟ, ᱩᱱᱠᱩ ᱠᱚ ᱚᱱᱟ ᱛᱮᱜᱮ ᱥᱮᱪᱮᱫᱚᱜ ᱦᱩᱭᱩᱜ ᱠᱟᱱ ᱛᱟᱠᱚᱣᱟ᱾ ᱢᱮᱱᱠᱷᱟᱱ ᱯᱟᱞ ᱛᱩᱞᱟᱹ ᱠᱟᱛᱮ ᱥᱮ ᱛᱩᱞᱟᱹ ᱯᱟᱭᱞᱟᱹ ᱠᱟᱛᱮ ᱧᱮᱞ ᱞᱮᱠᱷᱟᱱ ᱡᱟᱦᱟᱸ ᱥᱟᱱᱛᱟᱲᱤ ᱨᱮᱱᱟᱜ ᱡᱟᱦᱟᱸ ᱪᱤᱠᱤ ᱢᱮᱱᱟᱜ, ᱚᱞ ᱪᱤᱠᱤ ᱜᱩᱨᱩ ᱜᱚᱢᱠᱮ ᱩᱫᱩᱜ ᱟᱠᱟᱫᱼᱟ, ᱚᱱᱟ ᱫᱚ ᱟᱵᱚᱣᱟᱜ ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ, ᱢᱮᱱᱫᱚ ᱜᱚᱴᱟ ᱥᱤᱧᱚᱛ ᱫᱤᱥᱚᱢ ᱨᱮᱱ ᱢᱟᱹᱱᱢᱤ ᱠᱚ ᱞᱟᱹᱜᱤᱫ ᱜᱮ᱾ ᱟᱨ ᱚᱱᱟ ᱜᱮ ᱱᱤᱛᱚᱝ 22 ᱰᱤᱥᱮᱢᱵᱚᱨ 2003 ᱨᱮ ᱱᱚᱣᱟ ᱚᱥᱴᱚᱢ ᱛᱷᱚᱠ ᱨᱮ ᱥᱮᱞᱮᱫ ᱟᱠᱟᱱ ᱨᱮᱦᱚᱸ ᱥᱚᱨᱠᱟᱨ ᱯᱟᱦᱴᱟ ᱥᱮᱱ ᱠᱷᱚᱱ ᱚᱱᱠᱟ ᱞᱮᱠᱟ ᱯᱚᱨᱤᱠᱟᱴᱷᱟᱢᱳ ᱵᱟᱝ ᱛᱮᱭᱟᱨ ᱟᱠᱟᱱ ᱛᱮ, ᱢᱮᱱᱫᱚ ᱤᱛᱩᱱ ᱟᱥᱲᱟ ᱠᱷᱚᱱ ᱮᱛᱚᱦᱚᱵ ᱠᱟᱛᱮ ᱡᱮᱜᱮᱛ ᱵᱤᱨᱫᱟᱹᱜᱟᱲ ᱥᱮ ᱮᱢᱯᱷᱤᱞ, ᱯᱤᱮᱭᱤᱪᱰᱤ ᱦᱟᱹᱵᱤᱡ, ᱚᱱᱟᱛᱮ ᱚᱱᱟ ᱨᱮᱱᱟᱜ ᱯᱟᱲ ᱛᱩᱞᱟᱹ ᱧᱮᱞ ᱞᱮᱠᱷᱟᱱ ᱫᱚ ᱡᱟᱦᱟᱸ ᱫᱮᱵᱽᱱᱟᱜᱚᱨᱤ ᱥᱮ ᱡᱟᱦᱟᱸ ᱵᱟᱝᱞᱟ ᱥᱮ ᱤᱝᱞᱤᱥ ᱵᱚᱱ ᱢᱮᱱᱫᱟ, ᱚᱱᱟ ᱠᱚ ᱥᱮ ᱥᱟᱞᱟᱜ ᱫᱚ ᱱᱚᱣᱟ ᱫᱚ ᱵᱟᱭ ᱡᱩᱨᱤᱜ ᱠᱟᱱᱟ᱾ ᱪᱮᱫᱟᱜ ᱥᱮ ᱚᱱᱟ ᱠᱚ ᱠᱷᱚᱱ ᱱᱚᱣᱟ ᱪᱤᱠᱤ ᱫᱚ ᱥᱚᱢᱯᱩᱨᱱᱚ ᱵᱷᱮᱜᱟᱨ ᱜᱮᱭᱟ᱾ ᱱᱩᱠᱩ ᱟᱹᱫᱤᱵᱟᱹᱥᱤ ᱜᱟᱛᱟᱠ ᱨᱮᱱ ᱡᱟᱦᱟᱸᱭ ᱢᱟᱹᱱᱢᱤ ᱠᱚ ᱢᱮᱱᱟᱜ ᱠᱚᱣᱟ, ᱱᱩᱠᱩᱣᱟᱜ ᱫᱚ ᱵᱚᱸᱜᱟ ᱟᱲᱟᱝ ᱠᱟᱱᱟ᱾ ᱚᱱᱟᱛᱮ ᱱᱩᱠᱩᱣᱟᱜ ᱨᱚᱲ ᱟᱲᱟᱝ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱜᱮ ᱟᱠᱚᱣᱟᱜ ᱚᱞ ᱨᱮᱱᱟᱜ ᱡᱟᱦᱟᱸ ᱞᱮᱠᱟ ᱢᱮᱱᱟᱜᱼᱟ, ᱚᱱᱟ ᱫᱚ ᱥᱚᱢᱯᱩᱨᱱᱚ ᱵᱷᱮᱜᱟᱨ ᱜᱮᱭᱟ᱾ ᱟᱨ ᱚᱱᱟ ᱛᱮᱜᱮ ᱩᱱᱠᱩ ᱠᱚ ᱥᱟᱞᱟᱜ ᱫᱚ ᱡᱟᱦᱟᱸ ᱛᱤᱱᱟᱹᱜ ᱜᱮ ᱢᱮᱱᱟᱜ ᱟᱵᱚᱣᱟᱜ ᱥᱤᱧᱚᱛ ᱫᱤᱥᱚᱢ ᱨᱮ ᱵᱷᱟᱥᱟ ᱵᱷᱟᱥᱤᱭᱟᱱ ᱦᱚᱲ ᱥᱮ ᱨᱚᱲᱟᱱ ᱦᱚᱲ, ᱩᱱᱠᱩ ᱥᱟᱞᱟᱜ ᱱᱚᱣᱟ ᱥᱟᱱᱛᱟᱲ ᱨᱚᱲ ᱡᱟᱦᱟᱸ ᱪᱤᱠᱤ ᱠᱚ ᱢᱮᱱᱟᱜᱼᱟ, ᱚᱱᱟ ᱫᱚ ᱯᱟᱲᱛᱩᱲᱟᱹ ᱠᱟᱛᱮᱫ ᱦᱚᱸ ᱟᱨ ᱨᱚᱲ ᱟᱲᱟᱝ ᱛᱮᱦᱚᱸ ᱩᱱᱠᱩ ᱥᱟᱞᱟᱜ ᱚᱱᱟ ᱜᱟᱹᱛᱷᱱᱤ ᱥᱟᱶᱛᱮ ᱵᱟᱝ ᱜᱟᱞᱟᱝ ᱮ ᱡᱚᱢᱟ᱾ ᱚᱱᱟ ᱠᱷᱟᱹᱛᱤᱨ ᱜᱮ ᱱᱚᱣᱟ ᱡᱩᱫᱤ ᱱᱤᱛ ᱨᱮᱱᱟᱜ ᱚᱠᱛᱚ ᱨᱮ ᱱᱚᱣᱟ ᱛᱮ ᱤᱛᱩᱱ ᱟᱥᱲᱟ ᱮᱛᱚᱦᱚᱵ ᱠᱟᱛᱮᱫ ᱵᱷᱮᱜᱟᱨ ᱛᱮ ᱥᱤᱠᱠᱷᱟ ᱵᱳᱨᱰ ᱜᱚᱱᱚᱴᱷᱚᱱ ᱠᱟᱛᱮᱫ ᱥᱚᱨᱠᱟᱨ, ᱛᱟᱞᱢᱟ ᱥᱚᱨᱠᱟᱨ ᱥᱮ ᱯᱚᱱᱚᱛ ᱥᱚᱨᱠᱟᱨ ᱟᱠᱚ ᱞᱮᱠᱟᱛᱮ ᱠᱚ ᱪᱟᱞᱟᱣ ᱞᱮᱠᱷᱟᱱ ᱦᱩᱱᱟᱹᱝ ᱡᱟᱦᱟᱸᱭ ᱟᱹᱫᱤᱵᱟᱹᱥᱤ ᱥᱮ ᱥᱟᱱᱛᱟᱲ ᱜᱟᱛᱟᱠ ᱨᱮ ᱢᱮᱱᱟᱜ ᱠᱚ ᱯᱟᱴᱷᱚᱠ ᱯᱟᱴᱷᱚᱠᱤᱭᱟᱹ, ᱩᱱᱠᱩ ᱠᱚᱦᱚᱸ ᱮᱴᱟᱜ ᱢᱤᱫᱴᱟᱝ ᱯᱚᱱᱚᱛ ᱦᱤᱥᱟᱹᱵ ᱛᱮ ᱡᱟᱦᱟᱸ ᱪᱤᱠᱤ ᱥᱮ ᱡᱟᱦᱟᱸ ᱯᱟᱹᱨᱥᱤ ᱛᱮ ᱪᱟᱞᱟᱜ ᱠᱟᱱᱟ, ᱡᱮᱢᱚᱱ ᱳᱭᱮᱥᱴ ᱵᱮᱝᱜᱚᱞ ᱨᱮ ᱵᱟᱝᱞᱟ ᱛᱮ, ᱩᱲᱤᱥᱥᱟ ᱨᱮ ᱩᱲᱤᱭᱟ ᱛᱮ, ᱱᱚᱝᱠᱟ ᱞᱮᱠᱟᱜᱮ ᱡᱩᱫᱤ ᱡᱷᱟᱲᱠᱷᱚᱸᱰ ᱯᱚᱱᱚᱛ ᱨᱮᱦᱚᱸ ᱨᱟᱡᱽ ᱵᱷᱟᱥᱟ ᱨᱮᱱᱟᱜ ᱴᱷᱟᱶ ᱮ ᱧᱟᱢ ᱞᱮᱠᱷᱟᱱ ᱵᱷᱮᱜᱟᱨ ᱯᱚᱱᱚᱛ ᱠᱚ ᱡᱟᱦᱟᱸ ᱢᱮᱱᱟᱜᱼᱟ, ᱚᱱᱟ ᱠᱚᱨᱮ ᱦᱚᱸ ᱫᱚᱥᱟᱨ ᱵᱷᱟᱥᱟ ᱞᱮᱠᱟᱛᱮ ᱱᱚᱣᱟ ᱨᱮᱱᱟᱜ ᱱᱤᱡᱩᱠᱛᱤ ᱥᱟᱶᱛᱮ ᱱᱚᱣᱟ ᱨᱮᱱᱟᱜ ᱤᱛᱩᱱ ᱟᱥᱲᱟ ᱥᱮ ᱡᱮᱜᱮᱛ ᱵᱤᱨᱫᱟᱹᱜᱟᱲ ᱠᱚᱦᱚᱸ ᱪᱟᱞᱟᱣ ᱫᱟᱲᱮᱭᱟᱜᱼᱟ᱾ ᱛᱟᱦᱚᱞᱮ ᱠᱷᱟᱱ ᱜᱮ ᱱᱚᱝᱠᱟ ᱞᱮᱠᱟᱱᱟᱜ ᱮᱴᱠᱮᱴᱚᱬᱮ ᱡᱟᱦᱟᱸ ᱥᱤᱨᱤᱡᱚᱜ ᱠᱟᱱᱟ, ᱱᱚᱣᱟ ᱫᱚ ᱟᱹᱫᱤᱵᱟᱹᱥᱤ ᱥᱮ ᱥᱟᱱᱛᱟᱲ ᱠᱚ ᱛᱟᱞᱟ ᱨᱮᱫᱚ ᱱᱚᱝᱠᱟ ᱞᱮᱠᱟᱱᱟᱜ ᱮᱴᱠᱮᱴᱚᱬᱮ ᱫᱚ ᱵᱟᱝ ᱧᱮᱞ ᱧᱟᱢᱚᱜᱼᱟ᱾ ᱨᱚᱧᱡᱤᱛ ᱟᱵᱚ ᱠᱟᱛᱷᱟ ᱠᱚ ᱟᱹᱰᱤ ᱥᱟᱡᱟᱣ ᱜᱩᱪᱷᱟᱹᱣ ᱠᱟᱛᱮ ᱮ ᱞᱟᱹᱭ ᱟᱵᱚᱱ ᱠᱟᱱᱟ, ᱡᱟᱦᱟᱸ ᱫᱚ ᱵᱟᱝᱞᱟ ᱪᱤᱠᱤ ᱥᱮ ᱚᱞ ᱪᱤᱠᱤ ᱟᱨ ᱤᱝᱞᱤᱥ ᱪᱤᱠᱤ ᱡᱟᱦᱟᱸ ᱢᱮᱱᱟᱜ ᱟᱠᱟᱫᱟ, ᱡᱟᱦᱟᱸ ᱫᱚ ᱪᱤᱠᱤ, ᱡᱟᱦᱟᱸ ᱫᱚ ᱚᱞ ᱚᱠᱠᱷᱚᱨ ᱢᱮᱱᱟᱜ ᱟᱠᱟᱫᱟ, ᱱᱤᱭᱟᱹ ᱠᱚᱫᱚ ᱡᱟᱦᱟᱸ ᱫᱚ ᱵᱷᱮᱜᱟᱨ ᱵᱷᱮᱜᱟᱨ ᱜᱮᱭᱟ, ᱡᱟᱦᱟᱸ ᱫᱚ ᱯᱷᱟᱨᱟᱠ ᱢᱮᱱᱟᱜ ᱟᱠᱟᱫᱟ᱾ ᱪᱮᱫᱟᱜ ᱥᱮ ᱵᱟᱝᱞᱟ ᱡᱟᱦᱟᱸ ᱪᱤᱠᱤ ᱢᱮᱱᱟᱜ ᱟᱠᱟᱫᱟ, ᱵᱟᱝᱞᱟ ᱡᱟᱦᱟᱸ ᱦᱚᱨᱚᱯ ᱢᱮᱱᱟᱜ ᱟᱠᱟᱫᱟ, ᱚᱱᱟ ᱥᱟᱶ ᱫᱚ ᱤᱝᱞᱤᱥ ᱦᱚᱨᱚᱯ ᱨᱮᱭᱟᱜ ᱦᱩᱱᱟᱹᱝ ᱡᱟᱦᱟᱸ ᱢᱤᱞ ᱵᱟᱹᱱᱩᱜ ᱟᱠᱟᱫᱟ᱾ ᱢᱮᱱᱠᱷᱟᱱ ᱡᱟᱦᱟᱸ ᱤᱝᱞᱤᱥ ᱦᱚᱨᱚᱯ ᱢᱮᱱᱟᱜ ᱟᱠᱟᱫᱟ, ᱚᱠᱠᱷᱚᱨ ᱢᱮᱱᱟᱜ ᱟᱠᱟᱫᱟ, ᱢᱮᱱᱠᱷᱟᱱ ᱚᱱᱟ ᱥᱟᱶ ᱡᱟᱦᱟᱸ ᱪᱤᱠᱤ ᱡᱟᱦᱟᱸ ᱚᱠᱠᱷᱚᱨ ᱢᱮᱱᱟᱜ ᱟᱠᱟᱫᱟ, ᱚᱱᱟ ᱨᱮᱭᱟᱜ ᱡᱟᱦᱟᱸ ᱢᱤᱞ ᱵᱟᱹᱱᱩᱜ ᱟᱠᱟᱫᱟ᱾ ᱢᱮᱱᱠᱷᱟᱱ ᱡᱚᱛᱚ ᱜᱮ ᱯᱷᱟᱨᱟᱠ ᱯᱷᱟᱨᱟᱠ ᱜᱮᱭᱟ, ᱢᱟᱱᱮ ᱡᱩᱫᱟᱹ ᱡᱩᱫᱟᱹ ᱜᱮᱭᱟ, ᱱᱚᱝᱠᱟᱱ ᱠᱟᱛᱷᱟᱭ ᱞᱟᱹᱭᱟᱫ ᱵᱚᱱᱟ᱾ ᱟᱨ ᱡᱟᱦᱟᱸ ᱠᱟᱛᱷᱟᱭ ᱞᱟᱹᱭᱟᱫ ᱵᱚᱱᱟ, ᱡᱟᱦᱟᱸᱭ ᱫᱚ ᱡᱟᱦᱟᱸ ᱴᱚᱴᱷᱟ ᱨᱮ ᱡᱟᱦᱟᱸᱭ ᱦᱚᱲ ᱠᱚ ᱢᱮᱱᱟᱜ ᱟᱠᱟᱫ ᱠᱚᱣᱟ, ᱵᱟᱝᱜᱟᱞ ᱨᱮ ᱡᱟᱦᱟᱸᱭ ᱢᱮᱱᱟᱜ ᱠᱚᱣᱟ ᱩᱱᱠᱩ ᱫᱚ ᱵᱟᱝᱞᱟ ᱠᱚ ᱠᱩᱥᱤᱭᱟᱜ ᱠᱟᱱᱟ, ᱡᱟᱦᱟᱸᱭ ᱫᱚ ᱩᱲᱤᱥᱥᱟ ᱨᱮ ᱢᱮᱱᱟᱜ ᱠᱚᱣᱟ ᱩᱱᱠᱩ ᱫᱚ ᱩᱲᱤᱭᱟ ᱠᱚ ᱠᱩᱥᱤᱭᱟᱜ ᱠᱟᱱᱟ, ᱡᱟᱦᱟᱸᱭ ᱫᱚ ᱵᱤᱦᱟᱨ ᱨᱮ ᱢᱮᱱᱟᱜ ᱠᱚᱣᱟ ᱩᱱᱠᱩ ᱦᱤᱱᱫᱤ ᱠᱚ ᱠᱩᱥᱤᱭᱟᱜ ᱠᱟᱱᱟ᱾ ᱱᱚᱜᱼᱚᱭ ᱱᱚᱝᱠᱟ ᱡᱟᱦᱟᱸ ᱪᱤᱠᱤ ᱠᱚ ᱢᱮᱱᱟᱜ ᱟᱠᱟᱫᱟ, ᱵᱷᱮᱜᱟᱨ ᱵᱷᱮᱜᱟᱨ ᱥᱴᱮᱴ ᱨᱮ ᱵᱚᱱ ᱧᱮᱞᱮᱫ ᱠᱟᱱᱟ, ᱢᱮᱱᱠᱷᱟᱱ ᱚᱱᱟ ᱴᱚᱴᱷᱟ ᱨᱮᱱ ᱜᱤᱫᱽᱨᱟᱹ ᱠᱚᱫᱚ ᱚᱱᱟ ᱜᱮᱠᱚ ᱠᱩᱥᱤᱭᱟᱜ ᱠᱟᱱᱟ᱾ ᱢᱮᱱᱠᱷᱟᱱ ᱡᱟᱦᱟᱸ ᱠᱟᱛᱷᱟ ᱱᱚᱰᱮ ᱞᱤᱧ ᱜᱟᱞᱚᱪᱮᱫ ᱠᱟᱱᱟ, ᱡᱟᱦᱟᱸ ᱫᱚ ᱪᱤᱠᱤ ᱨᱮᱭᱟᱜ ᱡᱟᱦᱟᱸ ᱢᱤᱞ ᱫᱚ ᱵᱟᱹᱱᱩᱜ ᱟᱠᱟᱫᱟ, ᱯᱷᱟᱨᱟᱠ ᱱᱤᱭᱟᱹ ᱫᱚ ᱢᱮᱱᱟᱜ ᱟᱠᱟᱫ ᱜᱮᱭᱟ᱾ ᱢᱮᱱᱠᱷᱟᱱ ᱨᱚᱧᱡᱤᱛ ᱴᱷᱮᱱ ᱤᱧ ᱱᱚᱣᱟ ᱠᱩᱠᱞᱤᱧ ᱫᱚᱦᱚᱭᱟ, ᱱᱚᱜᱼᱚᱭ ᱡᱮ ᱵᱟᱝᱜᱟᱞ ᱨᱮᱱ ᱡᱟᱦᱟᱸᱭ ᱜᱤᱫᱽᱨᱟᱹ ᱠᱚ ᱢᱮᱱᱟᱜ ᱟᱠᱟᱫ ᱠᱚ, ᱱᱚᱜᱼᱚᱭ ᱡᱟᱦᱟᱸ ᱱᱤᱛᱚᱜ ᱵᱟᱝᱞᱟ ᱡᱟᱦᱟᱸ ᱚᱠᱠᱷᱚᱨ ᱢᱮᱱᱟᱜ ᱟᱠᱟᱫᱟ, ᱢᱮᱱᱠᱷᱟᱱ ᱱᱤᱭᱟᱹᱛᱮ ᱡᱟᱹᱥᱛᱤ ᱵᱟᱝ ᱴᱟᱭᱤᱯ ᱠᱟᱛᱮ, ᱵᱟᱝ ᱚᱞᱚᱜ ᱯᱟᱲᱦᱟᱣ ᱠᱟᱛᱮ, ᱵᱟᱹᱲᱛᱤ ᱠᱟᱭᱛᱮ ᱜᱤᱫᱽᱨᱟᱹ ᱜᱮ ᱱᱤᱛᱚᱜ ᱡᱟᱦᱟᱸ ᱤᱝᱞᱤᱥ ᱡᱟᱦᱟᱸ ᱚᱠᱠᱷᱚᱨ ᱢᱮᱱᱟᱜ ᱟᱠᱟᱫᱟ ᱥᱮ ᱚᱠᱠᱷᱚᱨ ᱢᱮᱱᱟᱜ ᱟᱠᱟᱫᱟ, ᱚᱱᱟ ᱥᱮᱫ ᱠᱚ ᱪᱟᱞᱟᱜ ᱠᱟᱱᱟ, ᱚᱱᱟ ᱜᱮᱠᱚ ᱥᱮᱬᱟ ᱨᱮᱭᱟᱜ ᱠᱚ ᱠᱩᱨᱩᱢᱩᱴᱩᱭᱮᱫ ᱠᱟᱱᱟ᱾ ᱱᱚᱜᱼᱚᱭ ᱡᱮ ᱵᱟᱝᱞᱟ ᱟᱨ ᱱᱟᱦᱟᱜ ᱤᱝᱞᱤᱥ, ᱱᱤᱭᱟᱹ ᱨᱮᱭᱟᱜ ᱯᱷᱟᱨᱟᱠ ᱫᱚ ᱪᱮᱫ ᱠᱟᱱᱟ? ᱛᱤᱱᱟᱹᱜ ᱜᱟᱱ ᱠᱚᱥᱴᱚᱣᱟ ᱚᱠᱟᱴᱟᱜ ᱪᱤᱠᱤ? ᱯᱷᱟᱨᱟᱠ ᱫᱚ ᱚᱱᱠᱟ ᱞᱮᱠᱟ ᱟᱹᱫᱤᱵᱟᱹᱥᱤ ᱥᱮ ᱥᱟᱱᱛᱟᱲ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱠᱚᱣᱟ, ᱩᱱᱠᱩᱣᱟᱜ ᱦᱚᱸ ᱟᱯᱱᱟᱨᱟᱜ ᱟᱭᱳ ᱟᱲᱟᱝ ᱥᱮ ᱥᱮᱪᱮᱫ ᱨᱮᱱᱟᱜ ᱩᱱᱠᱩᱣᱟᱜ ᱦᱚᱸ ᱫᱤᱥ ᱦᱩᱫᱤᱥ ᱥᱮ ᱟᱹᱠᱤᱞ ᱜᱮᱭᱟᱱ ᱥᱮ ᱥᱟᱱᱟ ᱢᱮᱱᱟᱜᱼᱟ᱾ ᱢᱮᱱᱠᱷᱟᱱ ᱟᱠᱚ ᱞᱮᱠᱟᱛᱮ ᱥᱚᱨᱠᱟᱨ ᱯᱟᱦᱴᱟ ᱥᱮᱱ ᱠᱷᱚᱱ ᱚᱱᱠᱟ ᱞᱮᱠᱟᱱᱟᱜ ᱜᱚᱲᱚ ᱥᱚᱦᱚᱫ ᱵᱟᱝ ᱠᱚ ᱧᱟᱢᱮᱫ ᱛᱮ ᱱᱩᱠᱩ ᱫᱚ ᱮᱴᱟᱜ ᱰᱟᱦᱟᱨ ᱥᱮᱱ, ᱢᱟᱱᱮ ᱮᱴᱟᱜ ᱰᱟᱦᱟᱨ ᱥᱮᱱ ᱜᱚᱭᱚᱱᱚᱜ ᱛᱮᱠᱚ ᱵᱚᱲᱦᱮᱜ ᱠᱟᱱᱟ᱾ ᱪᱮᱫᱟᱜ ᱥᱮ ᱱᱚᱣᱟ ᱫᱚ ᱥᱚᱨᱠᱟᱨᱟᱜ ᱜᱮ ᱢᱤᱫᱴᱟᱝ ᱛᱩᱢᱟᱹᱞ ᱟᱠᱟᱱ ᱥᱮ ᱥᱚᱨᱠᱟᱨ ᱜᱮ ᱡᱩᱫᱤ ᱚᱱᱠᱟ ᱞᱮᱠᱟᱱᱟᱜ ᱯᱚᱨᱤᱠᱟᱴᱷᱟᱢᱳᱭ ᱛᱮᱭᱟᱨᱟ, ᱟᱨ ᱚᱱᱟᱜᱮ ᱚᱱᱟ ᱯᱚᱨᱤᱠᱟᱴᱷᱟᱢᱳ ᱛᱮᱭᱟᱨ ᱠᱟᱛᱮᱫ ᱜᱮ ᱟᱡ ᱫᱚ ᱪᱟᱪᱞᱟᱣ ᱞᱟᱹᱠᱛᱤ ᱢᱮᱱᱟᱜ ᱛᱟᱭᱟ᱾ ᱪᱮᱫᱟᱜ ᱥᱮ ᱱᱩᱠᱩ ᱟᱹᱫᱤᱵᱟᱹᱥᱤ ᱥᱟᱱᱛᱟᱲ ᱥᱟᱶ ᱥᱟᱶᱛᱮ ᱮᱴᱟᱜ ᱜᱟᱛᱟᱠ ᱨᱮᱱ ᱡᱟᱦᱟᱸᱭ ᱢᱟᱹᱱᱢᱤ ᱢᱮᱱᱟᱜ ᱠᱚᱣᱟ, ᱩᱱᱠᱩ ᱠᱚ ᱵᱷᱳᱴ ᱫᱟᱲᱮ ᱛᱮᱜᱮ ᱟᱡ ᱫᱚ ᱥᱚᱨᱠᱟᱨ ᱵᱮᱱᱟᱣ ᱟᱠᱟᱱᱟ᱾ ᱚᱱᱟ ᱠᱷᱟᱹᱛᱤᱨ ᱥᱟᱱᱟᱢ ᱜᱟᱛᱟᱠ ᱨᱮᱱ ᱢᱟᱹᱱᱢᱤ ᱠᱚ ᱡᱟᱦᱟᱸ ᱞᱮᱠᱟ ᱟᱡ ᱦᱩᱸᱰᱟᱹ ᱡᱩᱲᱩᱭ ᱮᱢ ᱟᱠᱟᱫ ᱠᱚᱣᱟ, ᱚᱱᱠᱟ ᱦᱚᱸ ᱟᱹᱫᱤᱵᱟᱹᱥᱤ ᱥᱮ ᱥᱟᱱᱛᱟᱲ ᱠᱚᱣᱟᱜ ᱦᱚᱸ ᱡᱟᱦᱟᱸ ᱨᱚᱲ ᱟᱲᱟᱝ ᱥᱮ ᱡᱟᱦᱟᱸ ᱯᱟᱹᱨᱥᱤ ᱥᱮ ᱪᱤᱠᱤ ᱢᱮᱱᱟᱜ ᱛᱟᱠᱚᱣᱟ, ᱚᱱᱟ ᱞᱮᱠᱟᱛᱮ ᱟᱡ ᱡᱩᱫᱤ ᱯᱚᱨᱤᱠᱟᱴᱷᱟᱢᱳ ᱛᱮᱭᱟᱨ ᱠᱟᱛᱮᱫ ᱟᱡ ᱞᱮᱠᱟᱛᱮ ᱡᱩᱫᱤ ᱪᱟᱞᱟᱣᱟ ᱦᱩᱱᱟᱹᱝ, ᱱᱚᱜᱼᱚᱭ ᱡᱮ ᱟᱹᱫᱤᱵᱟᱹᱥᱤ ᱥᱮ ᱥᱟᱱᱛᱟᱲ ᱜᱟᱛᱟᱠ ᱛᱟᱞᱟᱨᱮ ᱱᱚᱜᱼᱚᱭ ᱱᱚᱝᱠᱟ ᱞᱮᱠᱟᱱᱟᱜ ᱧᱮᱞ ᱧᱟᱢᱚᱜ ᱠᱟᱱᱟ, ᱟᱠᱚ ᱵᱚᱲᱦᱮᱜ ᱠᱟᱱᱟ ᱠᱚ ᱮᱴᱟᱜ ᱯᱟᱹᱨᱥᱤ ᱛᱮ ᱥᱮᱬᱟ ᱞᱟᱹᱜᱤᱫ, ᱥᱮ ᱤᱝᱞᱤᱥ, ᱨᱳᱢᱟᱱ, ᱥᱮ ᱡᱟᱦᱟᱸ ᱩᱲᱤᱭᱟ ᱵᱚᱱ ᱢᱮᱱᱫᱟ ᱵᱟᱝᱞᱟ ᱛᱮ ᱥᱮᱪᱮᱫ ᱞᱟᱹᱜᱤᱫ, ᱱᱩᱠᱩ ᱫᱚ ᱵᱟᱫᱽᱫᱷᱚᱛᱟᱢᱩᱞᱚᱠ ᱛᱮ ᱱᱚᱣᱟ ᱛᱮ ᱥᱮᱪᱮᱫᱚᱜ ᱦᱩᱭᱩᱜ ᱠᱟᱱ ᱛᱟᱠᱚᱣᱟ᱾ ᱪᱮᱫᱟᱜ ᱥᱮ ᱱᱚᱰᱮ ᱫᱚ ᱚᱱᱠᱟ ᱞᱮᱠᱟ ᱵᱚᱱ ᱧᱮᱞ ᱞᱮᱠᱷᱟᱱ ᱥᱚᱨᱠᱟᱨ ᱟᱸᱜᱤᱵᱷᱟᱨ ᱜᱚᱜ ᱞᱟᱹᱠᱛᱤ ᱢᱮᱱᱟᱜ ᱛᱟᱭᱟ, ᱡᱟᱦᱟᱸ ᱫᱚ ᱟᱹᱫᱤᱵᱟᱹᱥᱤ ᱥᱮ ᱥᱟᱱᱛᱟᱲ ᱠᱚᱣᱟᱜ ᱦᱚᱸ ᱢᱤᱫ ᱨᱚᱲ ᱟᱲᱟᱝ ᱢᱮᱱᱟᱜᱼᱟ᱾ ᱚᱱᱟ ᱛᱮᱦᱚᱸ ᱡᱩᱫᱤ ᱟᱡ ᱢᱟᱪᱮᱫ ᱢᱟᱪᱮᱛᱟᱹᱱᱤ ᱱᱤᱡᱩᱠᱛᱤ ᱠᱚᱣᱟ ᱥᱮ ᱥᱤᱠᱠᱷᱟ ᱵᱳᱨᱰ ᱯᱚᱨᱤᱠᱟᱴᱷᱟᱢᱳ ᱛᱮᱭᱟᱨᱟᱭ ᱦᱩᱱᱟᱹᱝ, ᱛᱟᱦᱚᱞᱮ ᱠᱷᱟᱱ ᱜᱮ ᱱᱚᱜᱼᱚᱭ ᱡᱮ ᱱᱚᱜᱼᱚ ᱱᱚᱝᱠᱟ ᱵᱚᱲᱦᱮᱜ ᱠᱟᱱᱟ ᱠᱚ, ᱮᱴᱟᱜ ᱱᱟᱜ ᱞᱤᱯᱤ ᱥᱮ ᱮᱴᱟᱜ ᱯᱟᱹᱨᱤᱥ ᱠᱚᱣᱟᱜ ᱡᱟᱦᱟᱸ ᱨᱚᱲ ᱟᱲᱟᱝ ᱥᱮ ᱥᱮᱪᱮᱫ ᱦᱚᱨᱟ ᱢᱮᱱᱟᱜᱼᱟ, ᱚᱱᱟ ᱠᱚᱛᱮ ᱫᱚ ᱩᱱᱠᱩ ᱚᱱᱛᱮ ᱵᱟᱝ ᱠᱚ ᱜᱚᱭᱚᱱᱚᱜᱼᱟ ᱟᱨ ᱟᱯᱱᱟᱨᱟᱜ ᱟᱭᱳ ᱟᱲᱟᱝ ᱪᱮᱛᱟᱱ ᱨᱮᱜᱮ ᱡᱟᱹᱥᱛᱤ ᱜᱚᱨᱚᱡᱽ ᱫᱩᱞᱟᱹᱲ ᱥᱟᱨᱥᱟᱜ ᱛᱟᱠᱚᱣᱟ᱾ ᱢᱮᱱᱠᱷᱟᱱ ᱱᱤᱛ ᱦᱟᱹᱵᱤᱡ ᱡᱟᱦᱟᱸ ᱟᱵᱚᱣᱟᱜ 22 ᱰᱤᱥᱮᱢᱵᱚᱨ 2003 ᱛᱟᱭᱚᱢ ᱱᱚᱜᱼᱚᱭ ᱡᱮ ᱯᱟᱹᱨᱥᱤ ᱥᱮᱞᱮᱫ ᱠᱟᱛᱮ ᱨᱮᱦᱚᱸ ᱵᱷᱟᱨᱚᱛ ᱥᱚᱨᱠᱟᱨ ᱥᱟᱶ ᱥᱟᱶᱛᱮ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱱᱚᱝᱠᱟ ᱞᱮᱠᱟ ᱥᱟᱱᱟᱢ ᱯᱚᱱᱚᱛ ᱠᱚᱨᱮ ᱱᱚᱝᱠᱟ ᱞᱮᱠᱟᱱᱟᱜ ᱵᱚᱱᱫᱮᱡᱽ ᱵᱟᱝ ᱠᱚ ᱦᱟᱛᱟᱣ ᱟᱠᱟᱫ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱢᱟᱹᱱᱢᱤ ᱠᱚ ᱢᱮᱱᱟᱜ ᱠᱚᱣᱟ, ᱱᱩᱠᱩ ᱵᱚᱲᱦᱮᱜ ᱠᱟᱱᱟ ᱠᱚ ᱮᱴᱟᱜ ᱜᱟᱛᱟᱠ ᱨᱮᱱ ᱯᱟᱹᱨᱥᱤ ᱠᱚᱣᱟᱜ ᱡᱟᱦᱟᱸ ᱨᱚᱲ ᱟᱲᱟᱝ ᱥᱮ ᱤᱛᱩᱱ ᱟᱥᱲᱟ ᱥᱮ ᱢᱟᱫᱽᱨᱟᱥᱟ ᱡᱟᱦᱟᱸ ᱢᱮᱱᱟᱜᱼᱟ, ᱚᱱᱟ ᱠᱚᱨᱮ ᱥᱮᱱ ᱠᱟᱛᱮ ᱱᱩᱠᱩ ᱥᱮᱪᱮᱫ ᱛᱮᱠᱚ ᱵᱚᱲᱦᱮᱜ ᱠᱟᱱᱟ᱾ ᱪᱮᱫᱟᱜ ᱥᱮ ᱟᱠᱚᱣᱟᱜ ᱥᱟᱱᱟᱢ ᱢᱮᱱᱟᱜ ᱨᱮᱦᱚᱸ ᱟᱠᱚ ᱚᱱᱠᱟ ᱞᱮᱠᱟᱱᱟᱜ ᱵᱟᱝ ᱠᱚ ᱧᱟᱢ ᱮᱫᱟ ᱥᱚᱨᱠᱟᱨ ᱯᱟᱦᱴᱟ ᱥᱮᱱ ᱠᱷᱚᱱ᱾ ᱚᱱᱟ ᱛᱮᱜᱮ ᱱᱩᱠᱩᱣᱟᱜ ᱟᱭᱢᱟ ᱞᱮᱠᱟᱱᱟᱜ ᱜᱮ ᱮᱴᱠᱮᱴᱚᱬᱮ ᱥᱤᱨᱡᱟᱹᱜ ᱠᱟᱱᱟ, ᱡᱟᱦᱟᱸ ᱛᱮᱫᱚ ᱮᱴᱟᱜ ᱜᱷᱟᱨᱚᱸᱡᱽ ᱨᱮᱱ ᱯᱟᱹᱨᱥᱤ ᱜᱷᱟᱨᱚᱸᱡᱟᱱ ᱦᱚᱲ ᱠᱚᱣᱟᱜ ᱨᱚᱲ ᱟᱲᱟᱝ ᱛᱮᱜᱮ ᱱᱩᱠᱩ ᱥᱮᱪᱮᱫ ᱛᱮᱠᱚ ᱵᱚᱲᱦᱮᱜ ᱠᱟᱱᱟ᱾ ᱨᱚᱧᱡᱤᱛ ᱡᱟᱦᱟᱸ ᱠᱟᱛᱷᱟᱭ ᱞᱟᱹᱭ ᱠᱮᱜᱼᱟ, ᱡᱟᱦᱟᱸ ᱫᱚ ᱮᱴᱟᱜ ᱜᱟᱛᱟᱠ ᱨᱮᱱ ᱡᱟᱦᱟᱸ ᱠᱟᱛᱷᱟ ᱠᱚ ᱞᱟᱹᱭᱮᱫ ᱠᱟᱱᱟ ᱱᱚᱝᱠᱟᱱᱟᱜ, ᱡᱟᱦᱟᱸ ᱫᱚ ᱮᱴᱟᱜ ᱯᱟᱹᱨᱥᱤ ᱛᱮ ᱡᱟᱦᱟᱸᱭ ᱠᱚ ᱨᱚᱲᱮᱫ ᱠᱟᱱᱟ, ᱢᱮᱱᱠᱷᱟᱱ ᱡᱟᱦᱟᱸ ᱫᱚ ᱵᱟᱝᱞᱟ ᱛᱮᱠᱚ ᱨᱚᱲᱮᱫ ᱠᱟᱱᱟ, ᱩᱱᱠᱩ ᱡᱟᱦᱟᱸ ᱫᱚ ᱦᱤᱱᱫᱤ ᱛᱮ ᱡᱟᱦᱟᱸᱭ ᱠᱚ ᱨᱚᱲᱮᱫ ᱠᱟᱱᱟ, ᱢᱮᱱᱠᱷᱟᱱ ᱡᱩᱫᱤ ᱚᱞᱚᱜ ᱯᱟᱲᱦᱟᱣ ᱨᱮᱭᱟᱜ ᱡᱟᱦᱟᱱ ᱥᱩᱡᱳᱜᱽ ᱥᱩᱵᱤᱫᱷᱟ ᱵᱟᱝ ᱛᱟᱦᱮᱱ ᱠᱷᱟᱱ, ᱛᱚᱵᱮ ᱟᱹᱱᱤᱡ ᱜᱮ ᱡᱟᱦᱟᱸᱭ ᱵᱤᱦᱟᱨ ᱨᱮᱱ ᱜᱤᱫᱽᱨᱟᱹ ᱦᱚᱸ ᱵᱟᱝᱞᱟ ᱨᱮ ᱛᱟᱦᱮᱸ ᱞᱮᱱᱠᱷᱟᱱ ᱩᱱᱤ ᱫᱚ ᱵᱟᱝᱞᱟ ᱛᱮᱭ ᱚᱞᱚᱜ ᱯᱟᱲᱦᱟᱜ ᱠᱟᱱᱟ᱾ ᱱᱚᱜᱼᱚᱭ ᱡᱮ ᱵᱚᱲᱦᱮ ᱨᱮᱭᱟᱜ ᱠᱟᱛᱷᱟᱭ ᱞᱟᱹᱭᱮᱫ ᱠᱟᱱ, ᱱᱤᱭᱟᱹ ᱫᱚ ᱡᱟᱦᱟᱸ ᱫᱚ ᱥᱟᱱᱛᱟᱲ ᱜᱤᱫᱽᱨᱟᱹ ᱠᱚ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩᱣᱟᱜ ᱡᱩᱫᱤ ᱡᱟᱦᱟᱱ ᱪᱤᱠᱤ ᱵᱟᱝ ᱛᱟᱦᱮᱸ ᱞᱮᱱᱠᱷᱟᱱ, ᱛᱚᱵᱮ ᱟᱹᱱᱤᱡ ᱜᱮ ᱩᱱᱠᱩ ᱦᱚᱸ ᱮᱴᱟᱜ ᱡᱟᱦᱟᱸ ᱯᱟᱹᱨᱥᱤ ᱪᱤᱠᱤ ᱠᱚ ᱢᱮᱱᱟᱜ ᱟᱠᱟᱫᱟ, ᱵᱟᱝᱞᱟ ᱪᱤᱠᱤ, ᱤᱝᱞᱤᱥ ᱪᱤᱠᱤ ᱥᱮ ᱦᱤᱱᱫᱤ ᱡᱟᱦᱟᱸ ᱪᱤᱠᱤ ᱠᱚ ᱢᱮᱱᱟᱜ ᱟᱠᱟᱫᱟ, ᱱᱤᱭᱟᱹ ᱠᱚᱛᱮ ᱯᱟᱲᱦᱟᱣ ᱛᱮᱠᱚ ᱵᱚᱲᱦᱮᱜ ᱠᱟᱱᱟ, ᱱᱚᱝᱠᱟᱱ ᱠᱟᱛᱷᱟᱭ ᱞᱟᱹᱭ ᱟᱵᱚᱱ ᱠᱟᱱᱟ᱾ ᱢᱮᱱᱠᱷᱟᱱ ᱨᱚᱧᱡᱤᱛ ᱴᱷᱮᱱ ᱤᱧ ᱱᱚᱣᱟ ᱠᱩᱠᱞᱤᱧ ᱫᱚᱦᱚᱭᱟ, ᱱᱚᱜᱼᱚᱭ ᱡᱟᱦᱟᱸᱭ ᱠᱚ ᱵᱟᱝᱞᱟ ᱠᱚ ᱯᱟᱲᱦᱟᱜ ᱠᱟᱱᱟ, ᱵᱟᱝᱜᱟᱞ ᱨᱮᱱ ᱠᱟᱱᱟ ᱠᱚ, ᱵᱟᱝᱞᱟ ᱠᱚᱛᱮ ᱠᱚ ᱯᱟᱲᱦᱟᱜ ᱠᱟᱱᱟ, ᱵᱟᱝᱞᱟ ᱜᱮᱠᱚ ᱨᱚᱲᱮᱫ ᱠᱟᱱᱟ, ᱮᱱ ᱨᱮᱦᱚᱸ ᱡᱟᱦᱟᱸᱭ ᱩᱱᱠᱩ ᱜᱤᱫᱽᱨᱟᱹ ᱠᱚ ᱡᱟᱦᱟᱸ ᱫᱚ ᱤᱝᱞᱤᱥ ᱥᱮᱬᱟ ᱞᱟᱹᱜᱤᱫ ᱥᱮ ᱤᱝᱞᱤᱥ ᱪᱮᱫ ᱞᱟᱹᱜᱤᱫ ᱠᱚ ᱠᱩᱨᱩᱢᱩᱴᱩᱭᱮᱫ ᱠᱟᱱᱟ, ᱟᱨ ᱡᱟᱦᱟᱸ ᱠᱚᱢᱯᱤᱭᱩᱴᱟᱨ ᱠᱚᱨᱮ ᱡᱟᱦᱟᱸ ᱠᱚ ᱚᱞᱮᱫ ᱠᱟᱱᱟ, ᱩᱱ ᱚᱠᱛᱚ ᱦᱚᱸ ᱵᱟᱝᱞᱟ ᱛᱮᱫᱚ ᱦᱩᱱᱟᱹᱝ ᱵᱟᱝ ᱠᱚ ᱚᱞᱮᱫ ᱠᱟᱱᱟ᱾ ᱩᱱᱠᱩ ᱜᱤᱫᱽᱨᱟᱹ ᱦᱚᱸ ᱵᱟᱹᱲᱛᱤ ᱠᱟᱭᱛᱮ ᱧᱮᱞᱚᱜ ᱠᱟᱱᱟ ᱚᱞᱪᱤᱠᱤ, ᱡᱟᱦᱟᱸ ᱫᱚ ᱤᱝᱞᱤᱥ ᱛᱮᱠᱚ ᱚᱞᱮᱫ ᱠᱟᱱᱟ᱾ ᱛᱚ ᱱᱚᱜᱼᱚᱭ ᱡᱮ ᱵᱟᱝᱞᱟ ᱵᱟᱝ ᱚᱞ ᱠᱟᱛᱮ ᱡᱟᱦᱟᱸ ᱤᱝᱞᱤᱥ ᱡᱟᱦᱟᱸ ᱠᱚ ᱚᱞᱮᱫ ᱠᱟᱱᱟ, ᱱᱤᱭᱟᱹ ᱫᱚ ᱪᱮᱫ ᱠᱷᱟᱹᱛᱤᱨ? ᱚᱠᱟᱴᱟᱜ ᱢᱟᱱᱮ ᱚᱞ ᱛᱮ ᱟᱹᱰᱤ ᱥᱚᱞᱦᱮ ᱦᱩᱭᱩᱜ ᱠᱟᱱᱟ ᱚᱱᱟᱛᱮ, ᱥᱮ ᱪᱮᱫ ᱞᱟᱹᱜᱤᱫ? ᱱᱚᱣᱟ ᱫᱚ ᱱᱤᱛ ᱫᱤᱱ ᱡᱩᱜᱽ ᱥᱟᱶ ᱥᱟᱶᱛᱮ ᱡᱟᱦᱟᱸ ᱞᱮᱠᱟ ᱟᱹᱨᱩ ᱯᱷᱮᱨᱟᱜ ᱠᱟᱱᱟ, ᱚᱱᱠᱟ ᱞᱮᱠᱟᱜᱮ ᱰᱤᱡᱤᱴᱮᱞ ᱡᱩᱜᱽ ᱦᱤᱡᱩᱜ ᱠᱟᱱᱟ᱾ ᱚᱱᱟ ᱛᱮᱜᱮ ᱱᱚᱜᱼᱚᱭ ᱡᱮ ᱵᱟᱝᱞᱟ ᱥᱮ ᱮᱴᱟᱜ ᱪᱤᱠᱤ ᱥᱮ ᱮᱴᱟᱜ ᱜᱷᱟᱨᱚᱸᱡᱽ ᱯᱟᱹᱨᱥᱤᱭᱟᱱ ᱦᱚᱲ ᱠᱚᱣᱟᱜ ᱦᱚᱸ ᱱᱚᱝᱠᱟ ᱞᱮᱠᱟᱱᱟᱜ ᱪᱤᱠᱤ ᱢᱮᱱᱟᱜᱼᱟ, ᱢᱮᱱᱠᱷᱟᱱ ᱱᱚᱜᱼᱚᱭ ᱡᱮ ᱠᱚᱢᱯᱤᱭᱩᱴᱟᱨ ᱥᱮ ᱡᱟᱦᱟᱸ ᱛᱤᱱᱟᱹᱜ ᱜᱮ ᱴᱟᱭᱯᱤᱝ ᱨᱮᱱᱟᱜ ᱡᱤᱱᱤᱥ ᱢᱮᱱᱟᱜᱼᱟ, ᱚᱱᱟ ᱠᱚᱨᱮ ᱫᱚ ᱚᱱᱠᱟ ᱞᱮᱠᱟᱜᱮ ᱠᱤᱵᱳᱨᱰ ᱵᱮᱱᱟᱣ ᱠᱟᱱᱟ, ᱡᱟᱦᱟᱸ ᱛᱮᱫᱚ ᱚᱞ ᱪᱤᱠᱤ ᱠᱷᱚᱱ ᱮᱛᱚᱦᱚᱵ ᱠᱟᱛᱮ, ᱵᱟᱝᱞᱟ ᱦᱚᱨᱚᱯ ᱠᱷᱚᱱ ᱮᱛᱚᱦᱚᱵ ᱠᱟᱛᱮ ᱦᱤᱱᱫᱤ ᱡᱟᱦᱟᱸ ᱠᱚ ᱢᱮᱱᱟᱜᱼᱟ, ᱚᱱᱟ ᱠᱷᱚᱱ ᱫᱚ ᱤᱝᱞᱤᱥ ᱛᱮᱫᱚ ᱩᱥᱟᱹᱨᱟ ᱥᱟᱺᱦᱤᱡ ᱜᱮ ᱚᱞ ᱵᱮᱞ ᱨᱮᱫᱚ ᱱᱟᱯᱟᱭᱚᱜᱼᱟ᱾ ᱟᱨ ᱚᱱᱟ ᱠᱷᱟᱹᱛᱤᱨ ᱜᱮ ᱚᱱᱠᱟ ᱞᱮᱠᱟᱱᱟᱜ ᱜᱮ ᱯᱳᱭᱞᱳ ᱛᱮᱫᱚ ᱱᱚᱣᱟ ᱨᱳᱢᱟᱱ ᱥᱮ ᱡᱟᱦᱟᱸ ᱵᱚᱱ ᱢᱮᱱᱫᱟ ᱤᱝᱞᱤᱥ ᱛᱮ, ᱱᱚᱣᱟ ᱛᱮᱜᱮ ᱡᱟᱦᱟᱸ ᱞᱮᱠᱟ ᱟᱵᱚ ᱱᱤᱛ ᱦᱟᱹᱵᱤᱡ ᱵᱚᱱ ᱥᱮᱬᱟ ᱟᱠᱟᱫᱼᱟ ᱥᱮ ᱪᱮᱢᱮᱫ ᱟᱠᱟᱫᱼᱟ ᱴᱟᱭᱯᱤᱝ ᱠᱚᱨᱮ ᱦᱚᱸ, ᱚᱱᱟ ᱛᱮᱜᱮ ᱩᱥᱟᱹᱨᱟ ᱴᱟᱭᱤᱯ ᱜᱟᱱᱚᱜᱼᱟ᱾ ᱟᱨ ᱟᱯᱱᱟᱨᱟᱜ ᱡᱟᱦᱟᱸ ᱟᱵᱚᱣᱟᱜ ᱟᱭᱳ ᱟᱲᱟᱝ ᱢᱮᱱᱟᱜᱼᱟ, ᱚᱱᱟ ᱫᱚ ᱚᱱᱠᱟ ᱞᱮᱠᱟᱱᱟᱜ, ᱚᱱᱟ ᱨᱮ ᱟᱵᱚ ᱛᱚᱡᱽᱵᱮᱡᱽ ᱠᱟᱛᱮ ᱥᱮ ᱚᱱᱟ ᱪᱮᱛᱟᱱ ᱨᱮ ᱵᱟᱝᱵᱚᱱ ᱪᱟᱨᱪᱟ ᱞᱮᱠᱷᱟᱱ ᱦᱩᱱᱟᱹᱝ ᱚᱱᱟ ᱡᱟᱦᱟᱸ ᱤᱝᱞᱤᱥ ᱞᱮᱠᱟ ᱚᱞᱚᱜᱼᱟ, ᱚᱱᱠᱟ ᱞᱮᱠᱟ ᱫᱚ ᱵᱟᱝᱵᱚᱱ ᱚᱞ ᱫᱟᱲᱮᱭᱟᱜᱼᱟ᱾ ᱚᱱᱟᱛᱮ ᱱᱤᱛ ᱦᱟᱹᱵᱤᱡ ᱡᱟᱦᱟᱸ ᱛᱤᱱᱟᱹᱜ ᱜᱮ, ᱡᱟᱦᱟᱸ ᱞᱮᱠᱟᱱᱟᱜ ᱜᱮ ᱚᱯᱷᱤᱥ ᱟᱫᱟᱞᱚᱛ ᱠᱷᱚᱱ ᱮᱛᱚᱦᱚᱵ ᱠᱟᱛᱮ ᱡᱟᱦᱟᱸ ᱞᱮᱠᱟᱱᱟᱜ ᱜᱮ ᱠᱟᱹᱢᱤ ᱠᱟᱹᱥᱱᱤ ᱪᱟᱞᱟᱜ ᱠᱟᱱᱟ, ᱥᱟᱱᱟᱢ ᱤᱝᱞᱤᱥ ᱡᱟᱦᱟᱸ ᱛᱟᱦᱮᱱ ᱠᱟᱱᱟ, ᱚᱱᱟ ᱛᱮᱜᱮ ᱚᱞ ᱵᱮᱞ ᱦᱩᱭᱩᱜ ᱠᱟᱱᱟ ᱟᱨ ᱚᱱᱟ ᱛᱮᱜᱮ ᱩᱥᱟᱹᱨᱟ ᱥᱟᱺᱦᱤᱡ ᱠᱟᱹᱢᱤ ᱦᱚᱸ ᱦᱩᱭᱩᱜ ᱠᱟᱱᱟ ᱟᱨ ᱚᱱᱟ ᱛᱮᱜᱮ ᱥᱚᱞᱦᱮᱜ ᱠᱟᱱᱟ᱾ ᱟᱨ ᱟᱵᱚᱣᱟᱜ ᱡᱟᱦᱟᱸ ᱟᱯᱟᱱ ᱟᱹᱯᱤᱱᱟᱜ ᱢᱮᱱᱟᱜᱼᱟ, ᱡᱮᱢᱚᱱ ᱳᱭᱮᱥᱴ ᱵᱮᱝᱜᱚᱞ ᱨᱮ ᱵᱟᱝᱜᱟᱞᱤ ᱠᱚᱣᱟᱜ, ᱩᱲᱤᱥᱥᱟ ᱨᱮ ᱩᱲᱤᱭᱟ ᱞᱮᱠᱟ ᱠᱚᱣᱟᱜ, ᱦᱩᱱᱟᱹᱝ ᱚᱱᱟ ᱛᱮᱦᱚᱸ ᱚᱞᱚᱜᱼᱟ, ᱢᱮᱱᱠᱷᱟᱱ ᱤᱝᱞᱤᱥ ᱛᱮ ᱡᱟᱦᱟᱸ ᱞᱮᱠᱟ ᱚᱞ ᱞᱟᱹᱠᱛᱤ ᱢᱮᱱᱟᱜᱼᱟ, ᱚᱱᱠᱟ ᱫᱚ ᱩᱥᱟᱹᱨᱟ ᱥᱟᱺᱦᱤᱡ ᱫᱚ ᱵᱟᱝ ᱦᱩᱭᱩᱜ ᱠᱟᱱᱟ᱾ ᱨᱚᱧᱡᱤᱛ ᱵᱟᱹᱵᱩ ᱠᱟᱛᱷᱟᱭ ᱞᱟᱹᱭᱟᱫ ᱵᱚᱱᱟ, ᱡᱟᱦᱟᱸ ᱫᱚ ᱵᱟᱝᱞᱟ ᱡᱟᱦᱟᱸ ᱪᱤᱠᱤ ᱢᱮᱱᱟᱜ ᱟᱠᱟᱫᱟ, ᱵᱟᱝᱞᱟ ᱡᱟᱦᱟᱸ ᱚᱠᱠᱷᱚᱨ ᱠᱚ ᱢᱮᱱᱟᱜ ᱟᱠᱟᱫᱟ, ᱚᱱᱟ ᱨᱮᱫᱚ ᱟᱹᱰᱤ ᱛᱮᱫ ᱜᱮ ᱠᱤᱠᱤ ᱠᱩᱲᱵᱟᱹᱝ ᱡᱟᱦᱟᱸ ᱚᱠᱠᱷᱚᱨ ᱠᱚ ᱢᱮᱱᱟᱜ ᱟᱠᱟᱫᱟ᱾ ᱢᱮᱱᱠᱷᱟᱱ ᱢᱤᱫᱴᱮᱱ ᱚᱠᱠᱷᱚᱨᱮᱢ ᱚᱞ ᱞᱮᱠᱷᱟᱱ ᱚᱱᱟ ᱞᱟᱛᱟᱨ ᱨᱮ ᱟᱨᱦᱚᱸ ᱢᱤᱫᱴᱟᱝ ᱚᱠᱠᱷᱚᱨ ᱚᱞ ᱦᱩᱭᱩᱜᱼᱟ᱾ ᱱᱚᱜᱼᱚᱭ ᱱᱚᱝᱠᱟᱱᱟᱜ ᱚᱞ ᱨᱮ ᱡᱟᱦᱟᱸ ᱮᱴᱠᱮᱴᱚᱬᱮ ᱠᱚ ᱵᱩᱡᱷᱟᱹᱣᱮᱫ ᱛᱮ ᱟᱹᱰᱤᱜᱟᱱ ᱡᱟᱦᱟᱸ ᱵᱟᱝᱜᱟᱞ ᱨᱮᱱ ᱜᱤᱫᱽᱨᱟᱹ ᱠᱚᱦᱚᱸ ᱩᱱᱠᱩ ᱫᱚ ᱵᱟᱝᱞᱟ ᱛᱮ ᱵᱟᱝ ᱴᱟᱭᱤᱯ ᱠᱟᱛᱮ ᱤᱝᱞᱤᱥ ᱛᱮᱠᱚ ᱴᱟᱭᱤᱯᱮᱫ ᱠᱟᱱᱟ᱾ ᱱᱚᱜᱼᱚᱭ ᱱᱚᱝᱠᱟᱱ ᱛᱷᱩᱛᱤ ᱜᱟᱞᱢᱟᱨᱟᱣ ᱟᱹᱰᱤ ᱱᱟᱯᱟᱭ ᱥᱟᱺᱦᱤᱡ ᱞᱟᱹᱭ ᱵᱩᱡᱷᱟᱹᱣᱟᱫ ᱵᱚᱱᱟ᱾ ᱢᱮᱱᱠᱷᱟᱱ ᱱᱤᱭᱟᱹ ᱜᱟᱞᱢᱟᱨᱟᱣ ᱞᱮᱛᱟᱲ ᱜᱮ ᱢᱮᱱᱟᱜ ᱟᱠᱟᱫ ᱜᱮᱭᱟ᱾ ᱱᱤᱛ ᱚᱠᱛᱚ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ᱾ ᱡᱤᱨᱟᱹᱣ ᱛᱟᱭᱚᱢ ᱤᱧ ᱨᱩᱣᱟᱹᱲᱟ ᱱᱤᱭᱟᱹ ᱛᱷᱩᱛᱤ ᱜᱟᱞᱢᱟᱨᱟᱣ ᱨᱮ᱾ ᱡᱤᱨᱟᱹᱣ ᱛᱟᱭᱚᱢ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱤᱧ ᱛᱷᱩᱛᱤ ᱜᱟᱞᱢᱟᱨᱟᱣ ᱠᱟᱱ ᱛᱟᱦᱮᱸᱫ ᱪᱤᱠᱤ ᱨᱮᱭᱟᱜ ᱯᱷᱟᱨᱟᱠ, ᱢᱟᱱᱮ ᱡᱟᱦᱟᱸ ᱫᱚ ᱵᱚᱱ ᱵᱟᱲᱟᱭ ᱠᱮᱜᱼᱟ ᱡᱮ ᱵᱟᱝᱞᱟ ᱪᱤᱠᱤ ᱠᱷᱚᱱ ᱤᱝᱞᱤᱥ ᱪᱤᱠᱤ ᱨᱮᱭᱟᱜ ᱛᱤᱱᱟᱹᱜ ᱜᱟᱱ ᱯᱷᱟᱨᱟᱠ ᱢᱮᱱᱟᱜ ᱟᱠᱟᱫᱟ ᱟᱨ ᱪᱮᱫ ᱞᱮᱠᱟᱛᱮ ᱩᱥᱟᱹᱨᱟ ᱚᱞᱚᱜ ᱠᱟᱱᱟ, ᱚᱱᱟ ᱦᱚᱸᱵᱚᱱ ᱵᱟᱲᱟᱭ ᱠᱮᱜᱼᱟ᱾ ᱱᱤᱭᱟᱹ ᱵᱟᱨ ᱵᱚᱱ ᱜᱟᱞᱚᱪᱟ ᱡᱟᱦᱟᱸ ᱫᱚ ᱚᱞᱪᱤᱠᱤ ᱟᱨ ᱤᱝᱞᱤᱥ ᱨᱮᱭᱟᱜ ᱪᱮᱫ ᱞᱮᱠᱟ ᱯᱷᱟᱨᱟᱠ ᱢᱮᱱᱟᱜ ᱟᱠᱟᱫᱟ, ᱱᱤᱭᱟᱹ ᱵᱟᱨᱮᱛᱮ᱾ ᱛᱚ ᱨᱚᱧᱡᱤᱛ ᱴᱷᱮᱱ ᱤᱧ ᱠᱩᱠᱞᱤᱧ ᱫᱚᱦᱚᱭᱟ ᱱᱚᱣᱟ ᱠᱟᱛᱷᱟ ᱜᱮ, ᱱᱚᱜᱼᱚᱭ ᱡᱟᱦᱟᱸ ᱫᱚ ᱤᱝᱞᱤᱥ ᱡᱟᱦᱟᱸ ᱢᱮᱱᱟᱜ ᱟᱠᱟᱫᱟ ᱚᱠᱠᱷᱚᱨ, ᱢᱮᱱᱠᱷᱟᱱ ᱱᱤᱭᱟᱹ ᱟᱨ ᱚᱞᱪᱤᱠᱤ ᱛᱤᱱᱟᱹᱜ ᱯᱷᱟᱨᱟᱠᱟ? ᱢᱟᱱᱮ ᱚᱠᱟᱴᱟᱜ ᱥᱚᱞᱦᱮ ᱚᱞᱚᱜᱼᱟ ᱟᱨ ᱚᱠᱟᱴᱟᱜ ᱥᱟᱹᱦᱤ ᱚᱞᱚᱜᱼᱟ? ᱚᱱᱠᱟ ᱞᱮᱠᱟᱛᱮ ᱡᱩᱫᱤ ᱟᱵᱚ ᱤᱝᱞᱤᱥ ᱛᱮ ᱡᱟᱦᱟᱸ ᱞᱮᱠᱟ ᱜᱮᱵᱚᱱ ᱥᱮᱪᱮᱫᱚᱜ ᱠᱟᱱᱟ ᱥᱮ ᱚᱱᱟ ᱨᱮᱱᱟᱜ ᱡᱟᱦᱟᱸ ᱞᱮᱠᱟ ᱫᱤᱥ ᱦᱩᱫᱤᱥ ᱥᱮ ᱡᱟᱦᱟᱸ ᱞᱮᱠᱟ ᱰᱟᱦᱟᱨ, ᱚᱱᱟ ᱛᱮᱫᱚ ᱚᱱᱟ ᱫᱚ ᱢᱚᱡᱽ ᱜᱮᱭᱟ᱾ ᱟᱨ ᱟᱹᱫᱤᱵᱟᱹᱥᱤ ᱥᱮ ᱥᱟᱱᱛᱟᱲ ᱠᱚᱣᱟᱜ ᱡᱟᱦᱟᱸ ᱜᱩᱨᱩ ᱜᱚᱢᱠᱮ ᱩᱫᱩᱜ ᱥᱚᱫᱚᱨ ᱟᱠᱟᱫᱼᱟ ᱚᱞ ᱪᱤᱠᱤ, ᱚᱱᱟ ᱛᱮᱫᱚ ᱥᱟᱱᱛᱟᱲ ᱯᱟᱴᱷᱚᱠ ᱯᱟᱴᱷᱚᱠᱤᱭᱟᱹ ᱠᱚ ᱤᱫᱤ ᱠᱟᱛᱮ ᱫᱚ ᱥᱚᱞᱦᱮ ᱜᱮᱭᱟ᱾ ᱢᱮᱱᱠᱷᱟᱱ ᱱᱚᱣᱟ ᱵᱟᱨᱭᱟ ᱪᱤᱠᱤ ᱢᱩᱫᱽᱨᱮ ᱡᱩᱫᱤ ᱟᱵᱚ ᱱᱚᱰᱮ ᱵᱚᱱ ᱛᱩᱞᱟᱹ ᱯᱟᱭᱞᱟᱭᱟ, ᱛᱟᱦᱚᱞᱮ ᱱᱩᱠᱤᱱ ᱫᱚ ᱵᱟᱝᱠᱤᱱ ᱡᱩᱨᱤ ᱡᱚᱛᱟᱜᱼᱟ᱾ ᱪᱮᱫ ᱞᱮᱠᱟ ᱵᱟᱝᱠᱤᱱ ᱡᱩᱨᱤ ᱡᱚᱛᱟᱜᱼᱟ? ᱡᱩᱫᱤ ᱥᱟᱱᱛᱟᱲ ᱠᱚᱣᱟᱜ ᱨᱚᱲ ᱟᱲᱟᱝ ᱥᱮ ᱜᱟᱜ ᱜᱟᱵᱟᱱ ᱨᱮᱱᱟᱜ ᱜᱟᱹᱦᱤᱨ ᱠᱟᱛᱷᱟ ᱱᱚᱣᱟ ᱨᱮ ᱡᱩᱫᱤ ᱵᱚᱱ ᱚᱞᱟ, ᱚᱱᱟ ᱫᱚ ᱚᱱᱟ ᱯᱩᱥᱴᱟᱹ ᱥᱟᱺᱦᱤᱡ ᱵᱟᱝ ᱚᱞᱚᱜᱼᱟ᱾ ᱡᱟᱦᱟᱸ ᱞᱮᱠᱟ ᱵᱟᱝ ᱜᱮ ᱡᱩᱫᱤ ᱵᱚᱱ ᱚᱞᱟ, ᱛᱟᱦᱚᱞᱮ ᱱᱚᱰᱮ ᱫᱚ ᱪᱮᱫ ᱞᱮᱠᱟ ᱵᱚᱱ ᱚᱞᱟ, ᱵᱚᱣᱟᱠᱟᱨ ᱚᱱᱚᱥᱠᱟᱨ, ᱚᱱᱠᱟ ᱜᱮ ᱦᱟᱸᱰᱮ ᱫᱚ BANG, ᱢᱟᱱᱮ ᱚᱱᱟ ᱨᱮᱱᱟᱜ ᱡᱟᱦᱟᱸ ᱡᱩᱨᱤ ᱡᱚᱛᱟ ᱦᱩᱭᱩᱜ ᱞᱟᱹᱠᱛᱤ ᱢᱮᱱᱟᱜᱼᱟ᱾ ᱱᱚᱰᱮ ᱫᱚ ᱚᱜ ᱥᱟᱶᱛᱮ ᱟᱜ ᱥᱟᱶᱛᱮ ᱚᱝ, ᱱᱚᱝᱠᱟ ᱡᱟᱦᱟᱸ ᱞᱮᱠᱟ ᱵᱚᱱ ᱵᱮᱵᱷᱟᱨᱟ, ᱟᱨ ᱦᱟᱸᱰᱮ ᱫᱚ ᱤᱝᱞᱤᱥ ᱛᱮᱫᱚ ᱮᱴᱟᱜ ᱞᱮᱠᱟ᱾ ᱟᱵᱚ ᱢᱤᱫᱴᱟᱝ ᱵᱚᱱ ᱜᱚᱲᱦᱚᱱᱟ ᱡᱮ ᱡᱚᱛᱷᱟᱛ ᱱᱚᱣᱟ ᱨᱮᱱᱟᱜ ᱦᱩᱭ ᱫᱟᱲᱮᱭᱟᱜᱼᱟ, ᱟᱵᱚ ᱟᱵᱚᱛᱮ ᱚᱱᱟ ᱵᱚᱱ ᱛᱩᱞᱟᱹ ᱯᱟᱭᱞᱟᱭᱟ, ᱢᱮᱱᱠᱷᱟᱱ ᱱᱚᱣᱟ ᱥᱟᱞᱟᱜ ᱚᱱᱟ ᱡᱩᱨᱤᱜᱼᱟ, ᱚᱱᱠᱟ ᱞᱮᱠᱟᱱᱟᱜ ᱫᱚ ᱱᱚᱣᱟ ᱥᱟᱞᱟᱜ ᱡᱟᱦᱟᱸ ᱥᱩᱦᱤ ᱥᱮ ᱥᱚᱞᱦᱮ ᱚᱞ ᱠᱟᱛᱮᱫ ᱱᱚᱣᱟ ᱨᱮᱱᱟᱜ ᱯᱩᱥᱴᱟᱹᱣ ᱦᱤᱡᱩᱜᱼᱟ ᱥᱮ ᱢᱮᱱᱮᱫ ᱦᱤᱡᱩᱜᱼᱟ, ᱚᱱᱠᱟ ᱞᱮᱠᱟ ᱫᱚ ᱚᱱᱟ ᱤᱝᱞᱤᱥ ᱛᱮ ᱵᱟᱝ ᱦᱤᱡᱩᱜᱼᱟ᱾ ᱢᱮᱱᱠᱷᱟᱱ ᱟᱵᱚ ᱵᱚᱱ ᱴᱷᱤᱠᱟᱹᱭᱟ ᱡᱮ ᱱᱚᱣᱟ ᱨᱮᱱᱟᱜ ᱚᱞ ᱫᱚ ᱱᱚᱣᱟ ᱢᱮᱱᱮᱫ ᱦᱩᱭ ᱫᱟᱲᱮᱭᱟᱜᱼᱟ᱾ ᱚᱱᱟ ᱫᱚ ᱟᱵᱚ ᱪᱮᱛᱟᱱ ᱨᱮᱜᱮ ᱛᱩᱞᱟᱹ ᱯᱟᱭᱞᱟ ᱠᱟᱛᱮᱫ ᱥᱮ ᱜᱟᱞᱚᱪ ᱠᱟᱛᱮᱫ ᱚᱱᱟ ᱨᱮᱱᱟᱜ ᱪᱮᱫ ᱨᱚᱲ ᱟᱲᱟᱝ ᱥᱮ ᱪᱮᱫ ᱢᱮᱱᱮᱫ ᱦᱩᱭ ᱫᱟᱲᱮᱭᱟᱜᱼᱟ, ᱚᱱᱟ ᱫᱚ ᱟᱵᱚ ᱛᱮᱜᱮ ᱵᱚᱱ ᱜᱚᱴᱟᱭᱟ᱾ ᱢᱮᱱᱠᱷᱟᱱ ᱱᱚᱜᱼᱚᱭ ᱪᱤᱠᱤ ᱨᱮᱱᱟᱜ ᱡᱟᱦᱟᱸ ᱢᱮᱱᱟᱜ, ᱱᱚᱣᱟ ᱫᱚ ᱥᱟᱱᱛᱟᱲ ᱨᱮᱱᱟᱜ ᱡᱟᱦᱟᱸ ᱨᱚᱲ ᱟᱲᱟᱝ ᱥᱮ ᱱᱩᱠᱩ ᱠᱚ ᱡᱟᱦᱟᱸ ᱞᱮᱠᱟ ᱠᱚ ᱜᱟᱞᱚᱪ ᱛᱷᱩᱛᱤᱜᱼᱟ ᱥᱮ ᱠᱤᱥᱟᱹ ᱠᱩᱫᱩᱢᱟ, ᱱᱚᱣᱟ ᱨᱮᱜᱮ ᱱᱚᱣᱟ ᱨᱮᱱᱟᱜ ᱫᱚ ᱡᱟᱹᱥᱛᱤ ᱜᱟᱵᱟᱱ ᱥᱮ ᱜᱟᱹᱦᱤᱨ ᱠᱟᱛᱷᱟ ᱚᱞ ᱵᱮᱞ ᱨᱮ ᱵᱮᱵᱷᱟᱨᱚᱜᱼᱟ᱾ ᱟᱨ ᱮᱴᱟᱜ ᱡᱟᱦᱟᱸ ᱛᱤᱱᱟᱹᱜ ᱜᱮ ᱢᱮᱱᱟᱜᱼᱟ, ᱨᱳᱢᱟᱱ ᱠᱷᱚᱱ ᱮᱛᱚᱦᱚᱵ ᱠᱟᱛᱮ ᱱᱚᱜᱼᱚᱭ ᱡᱮ ᱵᱟᱝᱞᱟ, ᱩᱲᱤᱭᱟ ᱥᱮ ᱦᱤᱱᱫᱤ, ᱱᱚᱣᱟ ᱠᱚᱨᱮ ᱟᱵᱚ ᱵᱚᱱ ᱵᱮᱵᱷᱟᱨ ᱨᱮᱦᱚᱸ, ᱟᱵᱚᱣᱟᱜ ᱨᱚᱲ ᱟᱲᱟᱝ ᱥᱮ ᱚᱱᱟ ᱨᱮᱱᱟᱜ ᱵᱮᱵᱷᱟᱨ ᱱᱚᱣᱟ ᱨᱮ ᱚᱱᱠᱟ ᱞᱮᱠᱟ ᱫᱚ ᱡᱩᱨᱤ ᱡᱩᱛᱟ ᱵᱟᱝ ᱦᱩᱭᱩᱜ᱾ ᱢᱤᱫᱴᱟᱝ ᱟᱵᱚ ᱠᱟᱞᱯᱚᱱᱤᱠ ᱵᱚᱱ ᱚᱞᱟ ᱡᱮ ᱱᱚᱣᱟ ᱨᱮᱱᱟᱜ ᱡᱚᱛᱷᱟᱛ ᱱᱚᱣᱟ ᱦᱩᱭ ᱫᱟᱲᱮᱭᱟᱜᱼᱟ᱾ ᱟᱨ ᱱᱚᱝᱠᱟ ᱞᱮᱠᱟ ᱫᱚ ᱛᱩᱞᱟᱹ ᱯᱟᱭᱞᱟ ᱠᱟᱛᱮ ᱵᱚᱱ ᱧᱮᱞ ᱞᱮᱠᱷᱟᱱ ᱫᱚ ᱚᱱᱟ ᱫᱚ ᱱᱩᱭ ᱥᱟᱞᱟᱜ ᱫᱚ ᱱᱟᱥᱮ ᱦᱚᱸ ᱵᱟᱭ ᱡᱩᱨᱤᱜ ᱠᱟᱱᱟ᱾ ᱟᱨ ᱱᱚᱝᱠᱟ ᱠᱟᱛᱮᱫ ᱜᱮ ᱱᱚᱣᱟ ᱨᱮᱱᱟᱜ ᱛᱩᱞᱟᱹ ᱯᱟᱭᱞᱟ ᱫᱚ ᱟᱵᱚ ᱟᱵᱚ ᱛᱮᱜᱮ ᱜᱚᱴᱟ ᱠᱟᱛᱮᱫ ᱡᱟᱦᱟᱸ ᱛᱤᱱᱟᱹᱜ ᱜᱮ ᱱᱤᱛ ᱢᱮᱱᱟᱜᱼᱟ ᱯᱩᱛᱷᱤ ᱯᱟᱛᱷᱟᱢ ᱠᱷᱚᱱ ᱮᱛᱚᱦᱚᱵ ᱠᱟᱛᱮᱫ ᱡᱟᱦᱟᱸ ᱞᱮᱠᱟᱱᱟᱜ ᱜᱮ ᱟᱵᱚ ᱱᱚᱣᱟ ᱚᱞ ᱵᱮᱞ ᱛᱟᱞᱟᱛᱮ ᱥᱮ ᱡᱟᱦᱟᱱᱟᱜ ᱯᱨᱮᱥ ᱵᱤᱜᱽᱜᱚᱯᱛᱤ ᱥᱮ ᱟᱵᱚ ᱵᱮᱣᱨᱟ ᱥᱟᱠᱟᱢ ᱚᱞ ᱡᱚᱦᱚᱜ ᱦᱚᱸ ᱱᱚᱝᱠᱟ ᱞᱮᱠᱟᱜᱮ ᱨᱚᱲ ᱟᱲᱟᱝ ᱟᱵᱚ ᱟᱵᱚ ᱞᱮᱠᱟᱛᱮ ᱵᱚᱱ ᱵᱮᱵᱷᱟᱨᱟ᱾ ᱟᱨ ᱱᱤᱛ ᱨᱮᱦᱚᱸ ᱱᱚᱣᱟ ᱨᱮᱱᱟᱜ ᱪᱚᱞ ᱫᱚ ᱧᱮᱞ ᱧᱟᱢᱚᱜ ᱠᱟᱱ ᱜᱮᱭᱟ᱾ ᱨᱚᱧᱡᱤᱛ ᱟᱵᱚ ᱠᱟᱛᱷᱟ ᱠᱚᱭ ᱞᱟᱹᱭᱟᱫ ᱵᱚᱱᱟ, ᱡᱟᱦᱟᱸ ᱫᱚ ᱤᱝᱞᱤᱥ ᱠᱷᱚᱱᱟᱜ ᱚᱞᱪᱤᱠᱤ ᱫᱚ ᱵᱷᱮᱜᱟᱨ ᱜᱮᱭᱟ, ᱢᱮᱱᱠᱷᱟᱱ ᱫᱷᱟᱹᱨᱛᱤ ᱨᱮ ᱛᱤᱱᱟᱹᱜ ᱜᱟᱱ ᱡᱟᱦᱟᱸ ᱪᱤᱠᱤ ᱱᱤᱛ ᱠᱚ ᱩᱰᱩᱠ ᱟᱠᱟᱫ, ᱪᱤᱠᱤ ᱡᱟᱦᱟᱸ ᱛᱮᱭᱟᱨ ᱟᱠᱟᱱ, ᱚᱠᱠᱷᱚᱨ ᱡᱟᱦᱟᱸ ᱛᱮᱭᱟᱨ ᱟᱠᱟᱱ, ᱥᱟᱱᱟᱢ ᱠᱷᱚᱱᱟᱜ ᱜᱮ ᱚᱞᱪᱤᱠᱤ ᱫᱚ ᱮᱠᱟᱞ ᱛᱮᱜᱮ ᱵᱷᱮᱜᱟᱨ ᱜᱮᱭᱟ᱾ ᱡᱟᱦᱟᱸ ᱠᱟᱛᱷᱟᱭ ᱞᱟᱹᱭᱟᱫ ᱵᱚᱱᱟ, ᱡᱟᱦᱟᱸ ᱫᱚ ᱚᱞᱪᱤᱠᱤ ᱛᱮ ᱡᱟᱦᱟᱸᱭ ᱚᱞ ᱫᱟᱲᱮᱭᱟᱜᱼᱟᱭ, ᱜᱟᱹᱦᱞᱟᱹ ᱴᱩᱰᱟᱹᱜ, ᱢᱩ ᱴᱩᱰᱟᱹᱜ ᱞᱟᱜᱟᱛ ᱟᱛᱮ ᱡᱟᱦᱟᱸ ᱠᱟᱛᱷᱟ ᱯᱩᱥᱴᱟᱹᱜᱼᱟ, ᱢᱮᱱᱠᱷᱟᱱ ᱚᱱᱠᱟᱱ ᱠᱟᱛᱷᱟ ᱫᱚ ᱤᱝᱞᱤᱥ ᱛᱮ ᱥᱮ ᱮᱴᱟᱜᱟᱜ ᱡᱟᱦᱟᱸ ᱚᱠᱠᱷᱚᱨ ᱠᱚ ᱢᱮᱱᱟᱜ ᱟᱠᱟᱫᱟ, ᱚᱱᱟ ᱛᱮᱫᱚ ᱵᱟᱝ ᱯᱩᱥᱴᱟᱹᱜᱼᱟ᱾ ᱛᱚ ᱚᱱᱠᱟ ᱞᱮᱠᱟᱛᱮ ᱧᱮᱞᱚᱜ ᱠᱟᱱᱟ, ᱚᱞᱪᱤᱠᱤ ᱡᱟᱦᱟᱸ ᱚᱠᱠᱷᱚᱨ ᱢᱮᱱᱟᱜ ᱟᱠᱟᱫᱟ, ᱚᱞᱪᱤᱠᱤ ᱡᱟᱦᱟᱸ ᱱᱤᱭᱟᱹ ᱠᱚ ᱛᱮᱭᱟᱨ ᱟᱠᱟᱫᱟ, ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱛᱮᱭᱟᱨ ᱟᱠᱟᱫ ᱱᱤᱭᱟᱹ ᱚᱞ ᱪᱤᱠᱤ ᱚᱠᱠᱷᱚᱨ, ᱢᱮᱱᱠᱷᱟᱱ ᱱᱤᱭᱟᱹ ᱫᱚ ᱮᱠᱟᱞ ᱛᱮᱜᱮ ᱡᱚᱛᱚ ᱠᱷᱚᱱ ᱜᱮ ᱵᱷᱮᱜᱟᱨ ᱜᱮᱭᱟ, ᱱᱚᱝᱠᱟᱱ ᱠᱟᱛᱷᱟᱭ ᱞᱟᱹᱭ ᱟᱵᱚᱱ ᱠᱟᱱᱟ᱾ ᱢᱮᱱᱠᱷᱟᱱ ᱡᱟᱦᱟᱸ ᱫᱚ ᱚᱞ ᱤᱫᱤ ᱠᱟᱛᱮ ᱨᱮᱦᱚᱸ, ᱡᱟᱦᱟᱸ ᱫᱚ ᱞᱟᱹᱭ ᱠᱮᱜᱼᱟᱭ ᱡᱮ ᱮᱴᱟᱜ ᱜᱟᱛᱟᱠ ᱨᱮᱱ ᱡᱟᱦᱟᱸ ᱢᱟᱹᱱᱢᱤ ᱠᱚᱠᱚ ᱜᱟᱞᱚᱪᱟ, ᱩᱱ ᱚᱠᱛᱚ ᱡᱟᱦᱟᱸᱭ ᱤᱝᱞᱤᱥ ᱛᱮᱠᱚ ᱜᱟᱞᱚᱪᱟ, ᱛᱚ ᱩᱱ ᱚᱠᱛᱚ ᱤᱝᱞᱤᱥ ᱛᱮ ᱟᱹᱰᱤ ᱵᱷᱟᱜᱮ ᱚᱞᱚᱜᱼᱟ, ᱢᱮᱱᱠᱷᱟᱱ ᱡᱟᱦᱟᱸᱭ ᱵᱟᱝᱞᱟ ᱛᱮᱠᱚ ᱜᱟᱞᱚᱪᱟ, ᱵᱟᱝᱞᱟ ᱛᱮᱢ ᱚᱞ ᱞᱮᱠᱷᱟᱱ ᱟᱹᱰᱤ ᱵᱷᱟᱜᱮ ᱚᱞᱚᱜᱼᱟ᱾ ᱢᱮᱱᱠᱷᱟᱱ ᱡᱩᱫᱤ ᱥᱟᱱᱛᱟᱲ ᱛᱮ ᱡᱩᱫᱤ ᱢᱤᱫ ᱦᱚᱲᱮ ᱜᱟᱞᱚᱪᱟ, ᱜᱟᱞᱢᱟᱨᱟᱣ ᱟᱭ, ᱢᱮᱱᱠᱷᱟᱱ ᱩᱱ ᱚᱠᱛᱚ ᱡᱩᱫᱤ ᱚᱱᱟ ᱠᱟᱛᱷᱟ ᱜᱮ ᱵᱟᱝᱞᱟ ᱚᱠᱠᱷᱚᱨ ᱛᱮᱢ ᱚᱞᱟᱢ ᱥᱮ ᱤᱝᱞᱤᱥ ᱚᱠᱠᱷᱚᱨ ᱛᱮᱢ ᱚᱞᱟ, ᱛᱚ ᱟᱹᱰᱤ ᱥᱟᱹᱦᱤ ᱫᱚ ᱵᱟᱝ ᱚᱞᱚᱜᱼᱟ, ᱵᱮᱲᱵᱟᱜ ᱜᱮ ᱚᱞᱚᱜᱼᱟ᱾ ᱛᱚ ᱱᱚᱣᱟ ᱠᱟᱛᱷᱟᱭ ᱞᱟᱹᱭᱟᱫ ᱵᱚᱱᱟ, ᱡᱩᱫᱤ ᱚᱱᱟ ᱚᱠᱠᱷᱚᱨ ᱜᱮ, ᱚᱱᱟ ᱠᱟᱛᱷᱟ ᱜᱮ ᱡᱩᱫᱤ ᱪᱤᱠᱤ ᱛᱮᱭ ᱚᱞᱟᱭ, ᱛᱚᱵᱮ ᱟᱹᱱᱤᱡ ᱜᱮ ᱚᱱᱟ ᱫᱚ ᱟᱹᱰᱤ ᱥᱟᱹᱦᱤ ᱚᱞᱚᱜᱼᱟ᱾ ᱟᱨ ᱡᱟᱦᱟᱸ ᱠᱟᱛᱷᱟ ᱡᱩᱫᱤ ᱵᱟᱝᱞᱟ ᱛᱮ ᱡᱟᱦᱟᱸᱭᱮ ᱜᱟᱞᱚᱪ ᱠᱮᱜᱼᱟ, ᱢᱮᱱᱠᱷᱟᱱ ᱚᱱᱟ ᱠᱟᱛᱷᱟ ᱦᱚᱸ ᱚᱞ ᱪᱤᱠᱤ ᱚᱠᱠᱷᱚᱨ ᱛᱮ ᱡᱩᱫᱤ ᱚᱞ ᱞᱮᱠᱷᱟᱱ, ᱚᱱᱟ ᱛᱮᱦᱚᱸ ᱟᱹᱰᱤ ᱥᱟᱹᱦᱤ ᱚᱞᱚᱜᱼᱟ᱾ ᱢᱮᱱᱠᱷᱟᱱ ᱱᱤᱭᱟᱹ ᱚᱞ ᱪᱤᱠᱤ ᱚᱠᱠᱷᱚᱨᱟᱜ ᱠᱟᱛᱷᱟ ᱫᱚ ᱱᱚᱝᱠᱟᱭ ᱞᱟᱹᱭ ᱠᱮᱜᱼᱟᱭ, ᱡᱟᱦᱟᱸ ᱫᱚ ᱱᱤᱭᱟᱹ ᱫᱚ ᱥᱟᱱᱟᱢ ᱴᱷᱮᱡ ᱜᱮ ᱜᱟᱱᱚᱜᱼᱟ, ᱢᱮᱱᱠᱷᱟᱱ ᱮᱴᱟᱜᱟᱜ ᱡᱟᱦᱟᱸ ᱚᱠᱠᱷᱚᱨ ᱠᱚ ᱢᱮᱱᱟᱜ ᱟᱠᱟᱫᱟ, ᱤᱝᱞᱤᱥ ᱢᱮᱱ, ᱵᱟᱝᱞᱟᱢ ᱢᱮᱱ, ᱦᱤᱱᱫᱤᱢ ᱢᱮᱱ, ᱩᱲᱤᱭᱟᱢ ᱢᱮᱱ, ᱱᱚᱜᱼᱚᱭ ᱱᱤᱭᱟᱹ ᱡᱟᱦᱟᱸ ᱠᱚ ᱚᱠᱠᱷᱚᱨ ᱠᱚ ᱢᱮᱱᱟᱜ ᱟᱠᱟᱫᱟ, ᱱᱤᱭᱟᱹ ᱫᱚ ᱥᱟᱱᱛᱟᱲᱟᱜ ᱡᱟᱦᱟᱸ ᱨᱚᱲ ᱟᱲᱟᱝ ᱚᱠᱛᱚ ᱫᱚ ᱦᱩᱱᱟᱹᱝ ᱵᱟᱝ ᱜᱟᱱᱚᱜᱼᱟ, ᱱᱚᱜᱼᱚᱭ ᱱᱚᱝᱠᱟᱱ ᱠᱟᱛᱷᱟ ᱠᱚᱭ ᱞᱟᱹᱭᱟᱫ ᱵᱚᱱᱟ᱾ ᱢᱮᱱᱠᱷᱟᱱ ᱚᱱᱠᱟ ᱞᱮᱠᱟᱛᱮ ᱧᱮᱞᱚᱜ ᱠᱟᱱᱟ, ᱡᱟᱦᱟᱸ ᱫᱚ ᱱᱤᱭᱟᱹ ᱚᱞ ᱪᱤᱠᱤ ᱫᱚ ᱮᱠᱟᱞ ᱛᱮᱜᱮ ᱡᱟᱦᱟᱸ ᱫᱚ ᱫᱷᱟᱹᱨᱛᱤ ᱨᱮᱭᱟᱜ ᱛᱤᱱᱟᱹᱜ ᱜᱟᱱ ᱚᱠᱠᱷᱚᱨ ᱢᱮᱱᱟᱜ ᱟᱠᱟᱫᱟ, ᱥᱟᱱᱟᱢ ᱠᱷᱚᱱ ᱜᱮ ᱟᱹᱰᱤ ᱯᱷᱟᱨᱟᱠ ᱜᱮᱭᱟ᱾ ᱢᱮᱱᱠᱷᱟᱱ ᱱᱚᱜᱼᱚᱭ ᱡᱮ ᱱᱚᱝᱠᱟᱱᱟᱜ ᱡᱟᱦᱟᱸ ᱱᱤᱭᱟᱹ ᱪᱤᱠᱤ ᱯᱟᱲᱦᱟᱣ ᱞᱟᱹᱜᱤᱫ, ᱚᱞ ᱪᱤᱠᱤ ᱯᱟᱲᱦᱟᱣ ᱞᱟᱹᱜᱤᱫ ᱡᱟᱦᱟᱸ ᱱᱤᱭᱟᱹ ᱥᱠᱩᱞ ᱠᱚ ᱱᱤᱛᱚᱜ ᱡᱟᱦᱟᱸ ᱠᱚ ᱵᱮᱨᱮᱫ ᱟᱠᱟᱫᱟ, ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱠᱚ ᱵᱮᱨᱮᱫ ᱟᱠᱟᱫᱟ, ᱢᱮᱱᱠᱷᱟᱱ ᱡᱟᱦᱟᱸ ᱫᱚ ᱢᱟᱪᱮᱫ ᱠᱚ ᱠᱤᱪᱷᱩ ᱜᱟᱱ ᱦᱚᱱᱚᱛ ᱯᱚᱱᱚᱛ ᱠᱚᱨᱮ ᱵᱟᱝ ᱠᱚ ᱧᱟᱢᱚᱜ ᱠᱟᱱᱟ᱾ ᱪᱮᱫ ᱞᱮᱠᱟ ᱨᱮᱠᱚ ᱧᱟᱢᱚᱜᱼᱟ, ᱚᱠᱚᱭ ᱴᱷᱮᱱ ᱥᱮᱱ ᱞᱮᱱᱠᱷᱟᱱ ᱠᱚ ᱧᱟᱢᱚᱜᱼᱟ, ᱚᱠᱚᱭ ᱟᱸᱫᱮ ᱮᱢ ᱞᱮᱠᱷᱟᱱ ᱱᱤᱭᱟᱹ ᱨᱮᱭᱟᱜ ᱟᱹᱰᱤ ᱩᱥᱟᱹᱨᱟ ᱱᱤᱭᱟᱹ ᱨᱮᱭᱟᱜ ᱠᱟᱹᱢᱤ ᱦᱚᱨᱟ ᱠᱚ ᱦᱩᱭ ᱜᱚᱫᱚᱜᱼᱟ᱾ ᱢᱮᱱᱠᱷᱟᱱ ᱱᱚᱜᱼᱚᱭ ᱱᱤᱭᱟᱹ ᱠᱚ ᱠᱟᱛᱷᱟ ᱡᱟᱦᱟᱸ ᱢᱤᱫ ᱦᱚᱲᱮ ᱞᱟᱹᱭ ᱟᱠᱟᱫ, ᱡᱟᱦᱟᱸ ᱫᱚ ᱩᱛᱛᱚᱨ ᱫᱤᱱᱟᱡᱽᱯᱩᱨ ᱨᱮᱱ ᱥᱚᱯᱚᱱ ᱢᱩᱨᱢᱩ, ᱩᱱᱤᱭᱟᱜ ᱠᱟᱛᱷᱟ ᱱᱟᱥᱮᱭᱟᱜ ᱵᱚᱱ ᱟᱸᱡᱚᱢ ᱠᱟᱜ ᱞᱮᱜᱮ᱾ জোহার। আমি স্বপন মুর্মু, উত্তর দিনাজপুর জেলা পরিষদ সদস্য। হ্যাঁ, বলুন। আমাদের 2009 সাল থেকে উত্তর দিনাজপুরে 11টা অলচিকি স্কুল চলছে, কিন্তু এখনো পর্যন্ত যেটা আপনি ইলেকশনের আগে সাতটা স্কুলকে আপগ্রেডেশন করে দিয়েছেন, চারটা স্কুল, তার মধ্যে সাতটার মধ্যে চারটা মাধ্যমিক আর যে তিনটা হচ্ছে আপার প্রাইমারি, কিন্তু শিক্ষকের অভাবে স্কুলটা ওটা অলচিকি টিচার দেখে নাও না, যারা অলচিকি জানে। না, ওই প্যারা টিচাররা তো করতো, হ্যাঁ, দেখে নাও। প্যারা টিচার বা ভলান্টিয়ার, ওইরকম যদি যেখানে যেখানে এই সাঁওতালি স্কুল আছে না, ওদের যেমন ঝাড়গ্রামে আগে প্রবলেম ছিল, ঝাড়গ্রাম, পুরুলিয়া, বাঁকুড়া, ওখানে তো অলরেডি দেখে দিয়েছে। দক্ষিণ দিনাজপুরে অনেক আছে স্কুল, দেখে দাও একটু। না, না, দেখে দেবে, দেখে দেবে। ᱟᱸᱡᱚᱢ ᱠᱮᱜᱼᱟ ᱵᱚᱱ ᱡᱟᱦᱟᱸ ᱥᱚᱯᱚᱱ ᱢᱩᱨᱢᱩ ᱜᱚᱢᱠᱮ ᱠᱟᱛᱷᱟ ᱠᱚᱭ ᱞᱟᱹᱭ ᱠᱮᱜᱼᱟᱭ, ᱛᱚ ᱱᱚᱣᱟ ᱨᱮ ᱵᱩᱡᱷᱟᱹᱣ ᱧᱟᱢᱚᱜ ᱠᱟᱱᱟ ᱡᱟᱦᱟᱸ ᱫᱚ ᱥᱚᱯᱚᱱ ᱢᱩᱨᱢᱩ ᱧᱩᱛᱩᱢ ᱛᱟᱭ, ᱡᱟᱦᱟᱸ ᱫᱚ ᱥᱟᱱᱛᱟᱲ ᱠᱚ ᱥᱟᱛᱮ ᱩᱱᱤᱭᱟᱜ ᱢᱤᱫᱴᱟᱝ ᱥᱟᱱᱛᱟᱲ ᱡᱟᱹᱛ ᱨᱮᱭᱟᱜ ᱢᱤᱫᱴᱟᱝ ᱴᱟᱱ ᱢᱮᱱᱟᱜᱼᱟ᱾ ᱡᱟᱦᱟᱸ ᱠᱟᱛᱷᱟ ᱱᱚᱰᱮ ᱵᱩᱡᱷᱟᱹᱣ ᱧᱟᱢᱚᱜ ᱠᱟᱱᱟ, ᱡᱟᱦᱟᱸ ᱫᱚ ᱮᱴᱟᱜ ᱜᱟᱛᱟᱠ ᱨᱮᱱ ᱛᱤᱱᱟᱹᱜ ᱢᱟᱹᱱᱢᱤ ᱚᱱᱟ ᱴᱷᱟᱶ ᱨᱮ, ᱡᱟᱦᱟᱸ ᱢᱤᱴᱤᱝ ᱴᱷᱟᱶ ᱨᱮᱠᱚ ᱛᱟᱦᱮᱸ ᱠᱟᱱᱟ, ᱢᱮᱱᱠᱷᱟᱱ ᱚᱠᱚᱭ ᱦᱚᱲ ᱦᱚᱸ ᱱᱚᱣᱟ ᱠᱟᱛᱷᱟ ᱫᱚ, ᱚᱠᱚᱭ ᱜᱮ ᱥᱟᱱᱛᱟᱲ ᱠᱚᱣᱟᱜ ᱠᱟᱛᱷᱟ, ᱥᱟᱱᱛᱟᱲ ᱠᱚᱣᱟᱜ ᱚᱞ ᱪᱤᱠᱤ ᱡᱟᱦᱟᱸ ᱠᱚ ᱚᱞ ᱪᱤᱠᱤ ᱡᱟᱦᱟᱸ ᱱᱤᱛᱚᱜ ᱥᱠᱩᱞ ᱛᱮᱭᱟᱨ ᱟᱠᱟᱱᱟ, ᱢᱮᱱᱠᱷᱟᱱ ᱚᱞ ᱪᱤᱠᱤ ᱥᱠᱩᱞ ᱨᱮ ᱢᱟᱪᱮᱫ ᱵᱟᱹᱱᱩᱜ ᱠᱚᱣᱟ, ᱱᱚᱜᱼᱚᱭ ᱱᱚᱣᱟ ᱠᱟᱛᱷᱟ ᱠᱚ ᱚᱠᱚᱭ ᱜᱮ DM ᱦᱚᱸᱢ ᱢᱮᱱ, BDO ᱦᱚᱸᱢ ᱢᱮᱱ, ᱥᱮ ᱮᱴᱟᱜ ᱮᱴᱟᱜ ᱡᱟᱦᱟᱸ ᱦᱚᱱᱚᱛ ᱯᱚᱱᱚᱛ ᱠᱚᱨᱮᱱ ᱢᱚᱱᱛᱨᱤ ᱠᱚ ᱚᱱᱟ ᱥᱚᱵᱷᱟ ᱨᱮ ᱠᱚ ᱛᱟᱦᱮᱸ ᱠᱟᱱᱟ, ᱢᱮᱱᱠᱷᱟᱱ ᱚᱠᱚᱭ ᱜᱮ ᱵᱟᱝ ᱠᱚ ᱨᱚᱲ ᱨᱟᱠᱟᱵ ᱞᱮᱜᱼᱟ᱾ ᱱᱚᱰᱮ ᱧᱮᱞᱚᱜ ᱠᱟᱱᱟ ᱡᱟᱦᱟᱸ ᱫᱚ ᱥᱚᱯᱚᱱ ᱢᱩᱨᱢᱩ ᱧᱩᱛᱩᱢᱟᱱ ᱢᱤᱫ ᱜᱚᱢᱠᱮ ᱚᱱᱟ ᱥᱚᱵᱷᱟ ᱛᱟᱞᱟᱨᱮ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱚᱱᱟ ᱟᱡ ᱥᱚᱫᱚᱨ ᱥᱟᱢᱟᱝ ᱮ ᱢᱮᱛᱟ ᱫᱮᱭᱟ ᱡᱮ ᱥᱟᱱᱛᱟᱲ ᱠᱚᱣᱟᱜ ᱮᱴᱠᱮᱴᱚᱬᱮ ᱱᱚᱜᱼᱚᱭ ᱱᱚᱝᱠᱟ ᱢᱮᱱᱟᱜ ᱟᱠᱟᱫᱟ᱾ ᱢᱮᱱᱠᱷᱟᱱ ᱡᱟᱦᱟᱸ ᱫᱚ ᱟᱸᱡᱚᱢ ᱠᱮᱜᱼᱟ ᱵᱚᱱ ᱩᱱᱤ ᱪᱮᱫ ᱮ ᱞᱟᱹᱭ ᱠᱮᱫᱟ, ᱨᱚᱧᱡᱤᱛ ᱴᱷᱮᱱ ᱤᱧ ᱠᱩᱠᱞᱤᱧ ᱫᱚᱦᱚᱭᱟ ᱱᱚᱣᱟ ᱠᱟᱛᱷᱟ ᱜᱮ, ᱱᱚᱜᱼᱚᱭ ᱡᱮ ᱮᱴᱟᱜ ᱜᱟᱛᱟᱠ ᱨᱮᱱ ᱦᱚᱲ ᱵᱟᱝ ᱠᱚ ᱞᱟᱹᱭ ᱞᱮᱜᱼᱟ, ᱡᱟᱦᱟᱸ ᱫᱚ ᱢᱤᱫᱴᱟᱝ ᱥᱟᱱᱛᱟᱲ ᱜᱟᱛᱟᱠ ᱨᱮᱱ ᱦᱚᱲ ᱜᱮ ᱚᱱᱟ ᱠᱟᱛᱷᱟᱭ ᱨᱚᱲ ᱨᱟᱠᱟᱵ ᱠᱮᱜᱼᱟ, ᱱᱤᱭᱟᱹ ᱨᱮ ᱟᱢ ᱪᱮᱫ ᱮᱢ ᱢᱮᱱᱟ? ᱱᱚᱣᱟ ᱫᱚ ᱢᱟᱲᱟᱝ ᱛᱮ ᱧᱮᱞ ᱞᱮᱠᱷᱟᱱ ᱥᱮ ᱢᱮᱱ ᱞᱮᱠᱷᱟᱱ ᱱᱚᱣᱟ ᱤᱫᱤ ᱠᱟᱛᱮᱫ ᱯᱳᱭᱞᱳ ᱛᱮᱫᱚ ᱟᱹᱫᱤᱵᱟᱹᱥᱤ ᱥᱮ ᱥᱟᱱᱛᱟᱲ ᱦᱚᱲ ᱠᱚᱫᱚ ᱩᱛᱱᱟᱹᱣ ᱨᱮᱱᱟᱜ ᱠᱟᱛᱷᱟ ᱦᱮᱡ ᱞᱮᱱᱠᱷᱟᱱ ᱜᱮ ᱟᱠᱚ ᱵᱟᱝ ᱠᱚ ᱩᱛᱱᱟᱹᱣ ᱦᱚᱪᱚᱭᱮᱫ ᱠᱚᱣᱟ, ᱩᱛᱱᱟᱹᱣ ᱨᱮᱱᱟᱜ ᱥᱟᱱᱟ ᱢᱮᱱᱟᱜ ᱨᱮᱦᱚᱸ᱾ ᱟᱨ ᱱᱩᱠᱩ ᱫᱚᱠᱚ ᱵᱟᱲᱟᱭᱟ ᱥᱟᱱᱟᱢ ᱢᱟᱹᱱᱢᱤ ᱠᱷᱚᱱ ᱯᱳᱭᱞᱳ ᱢᱟᱱᱣᱟ ᱠᱟᱱᱟ ᱠᱚ᱾ ᱟᱨ ᱱᱩᱠᱩ ᱡᱩᱫᱤ ᱢᱤᱫ ᱫᱷᱟᱣ ᱟᱠᱚᱣᱟᱜ ᱢᱩᱲᱩᱫ ᱴᱷᱟᱶ ᱠᱚ ᱵᱮᱱᱟᱣ ᱡᱚᱝᱚᱜᱼᱟ ᱥᱮ ᱟᱠᱚᱣᱟᱜ ᱥᱮᱪᱮᱫ ᱦᱚᱨᱟ ᱯᱚᱨᱤᱠᱟᱴᱷᱟᱢᱳ ᱠᱮᱴᱮᱡᱚᱜᱼᱟ ᱦᱩᱱᱟᱹᱝ, ᱛᱟᱦᱚᱞᱮ ᱡᱟᱦᱟᱸ ᱛᱤᱱᱟᱹᱜ ᱜᱮ ᱨᱟᱡᱽᱜᱟᱲ ᱠᱷᱚᱱ ᱮᱛᱚᱦᱚᱵ ᱠᱟᱛᱮ ᱨᱟᱡᱽᱯᱟᱴ ᱠᱚ ᱢᱮᱱᱟᱜᱼᱟ, ᱡᱟᱦᱟᱸ ᱛᱤᱱᱟᱹᱜ ᱜᱮ ᱱᱩᱠᱩ ᱟᱠᱚᱣᱟᱜ ᱥᱚᱥᱟᱥᱚᱱ ᱥᱮ ᱟᱠᱚᱣᱟᱜ ᱨᱟᱭᱨᱤᱛ ᱥᱮ ᱟᱠᱚ ᱞᱮᱠᱟᱛᱮ ᱠᱚ ᱪᱟᱞᱟᱣ ᱫᱤᱥᱚᱢ᱾ ᱚᱱᱟ ᱠᱷᱟᱹᱛᱤᱨ ᱜᱮ ᱡᱟᱦᱟᱸ ᱛᱤᱱᱟᱹᱜ ᱛᱟᱞᱢᱟ ᱥᱚᱨᱠᱟᱨ ᱠᱷᱚᱱ ᱮᱛᱚᱦᱚᱵ ᱠᱟᱛᱮ ᱯᱚᱱᱚᱛ ᱥᱚᱨᱠᱟᱨ ᱥᱮ ᱡᱟᱦᱟᱸ ᱛᱤᱱᱟᱹᱜ SDO, BDO ᱥᱮ ᱡᱟᱦᱟᱸ ᱞᱮᱠᱟᱱ ᱯᱚᱫᱟᱫᱷᱤᱠᱟᱨᱤ ᱠᱚᱜᱮ ᱢᱮᱱᱟᱜ ᱠᱚᱣᱟ, ᱚᱱᱠᱟ ᱟᱹᱫᱤᱵᱟᱹᱥᱤ ᱥᱮ ᱥᱟᱱᱛᱟᱲ ᱠᱚ ᱩᱛᱱᱟᱹᱜ ᱢᱟ ᱥᱮ ᱩᱛᱱᱟᱹᱣ ᱵᱟᱵᱚᱫ ᱛᱮ ᱱᱩᱠᱩ ᱞᱟᱦᱟᱱᱛᱤ ᱦᱩᱭᱩᱜ ᱛᱟᱠᱚ ᱢᱟ, ᱱᱚᱣᱟ ᱫᱚ ᱵᱟᱝ ᱠᱚ ᱟᱸᱥᱚᱜ ᱠᱟᱱᱟ᱾ ᱚᱱᱟᱛᱮ ᱩᱱᱠᱩ ᱡᱟᱦᱟᱸ ᱛᱤᱱᱟᱹᱜ ᱥᱚᱨᱠᱟᱨ ᱠᱷᱚᱱ ᱮᱛᱚᱦᱚᱵ ᱠᱟᱛᱮ ᱡᱟᱦᱟᱸ ᱞᱮᱠᱟᱱ ᱥᱚᱨᱠᱟᱨᱤ ᱟᱹᱢᱟᱹᱞᱤᱭᱟᱹ ᱠᱚᱦᱚᱸ ᱢᱮᱱᱟᱜ ᱠᱚᱣᱟ, ᱩᱱᱠᱩ ᱠᱚ ᱟᱸᱥᱟ ᱡᱮ ᱱᱩᱠᱩ ᱠᱚᱣᱟᱜ ᱨᱚᱲ ᱟᱲᱟᱝ ᱠᱷᱚᱱ ᱥᱠᱩᱞ ᱠᱚᱨᱮ ᱠᱚᱦᱚᱸ ᱡᱩᱫᱤ ᱦᱟᱹᱯᱤᱫ ᱦᱩᱭᱩᱜᱼᱟ ᱥᱮ ᱱᱚᱣᱟ ᱤᱫᱤ ᱠᱟᱛᱮ ᱵᱟᱝ ᱨᱚᱲ ᱞᱮᱠᱷᱟᱱ ᱩᱱᱠᱩ ᱵᱷᱟᱞᱟ ᱜᱮᱠᱚ ᱵᱩᱡᱟ᱾ ᱢᱮᱱᱠᱷᱟᱱ ᱫᱤᱱ ᱫᱤᱱ ᱛᱮ ᱧᱮᱞ ᱧᱟᱢᱚᱜ ᱠᱟᱱᱟ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱢᱟᱹᱱᱢᱤ ᱠᱚᱫᱚ ᱚᱱᱠᱟ ᱜᱮ ᱢᱮᱫ ᱢᱟᱨᱥᱟᱞᱚᱜ ᱠᱟᱱᱟ ᱠᱚ, ᱥᱮᱪᱮᱫᱚᱜ ᱠᱟᱱᱟ ᱥᱮ ᱢᱮᱫ ᱦᱚᱸ ᱵᱩᱥᱟᱹᱲ ᱟᱠᱚ ᱠᱟᱱᱟ᱾ ᱚᱱᱟᱛᱮ ᱟᱠᱚᱣᱟᱜ ᱦᱚᱠ ᱚᱫᱷᱤᱠᱟᱨ ᱨᱮᱱᱟᱜ ᱡᱟᱦᱟᱸ ᱛᱤᱱᱟᱹᱜ ᱜᱮ ᱠᱟᱛᱷᱟ ᱢᱮᱱᱟᱜᱼᱟ, ᱱᱤᱥᱴᱟᱹ ᱯᱩᱥᱴᱟᱹ ᱱᱤᱛ ᱫᱚ ᱫᱤᱱ ᱫᱤᱱ ᱛᱮ ᱢᱟᱹᱱᱢᱤ ᱦᱚᱸᱠᱚ ᱪᱮᱸᱜᱷᱟᱜ ᱠᱟᱱᱟ᱾ ᱟᱨ ᱚᱱᱟ ᱛᱚᱡᱽᱵᱮᱡᱽ ᱠᱟᱛᱮ ᱠᱚ ᱧᱮᱞ ᱮᱫᱟ ᱚᱠᱟ ᱞᱮᱠᱟᱨᱮ ᱟᱹᱫᱤᱵᱟᱹᱥᱤ ᱥᱮ ᱥᱟᱱᱛᱟᱲ ᱠᱚᱣᱟᱜ ᱩᱛᱱᱟᱹᱣ ᱦᱩᱭ ᱫᱟᱲᱮᱭᱟᱜᱼᱟ᱾ ᱟᱨ ᱚᱱᱟ ᱵᱟᱵᱚᱫ ᱛᱮᱜᱮ ᱛᱮᱦᱮᱧ ᱡᱟᱦᱟᱸ ᱪᱤᱛᱟᱹᱨ ᱵᱚᱱ ᱧᱮᱞ ᱧᱟᱢ ᱠᱮᱫᱟ, ᱟᱵᱚᱨᱤᱡ ᱢᱩᱨᱢᱩ ᱜᱚᱢᱠᱮ ᱵᱩᱴᱟᱹ ᱥᱟᱺᱦᱤᱡ ᱡᱟᱦᱟᱸᱭ ᱯᱚᱱᱚᱛ ᱥᱚᱨᱠᱟᱨ ᱢᱮᱱᱟᱭ, ᱱᱩᱭ ᱴᱷᱮᱱ ᱫᱟᱹᱵᱤ ᱫᱚᱦᱚ ᱠᱮᱫᱟᱭ, ᱤᱛᱩᱱ ᱟᱥᱲᱟ ᱢᱮᱱᱟᱜ ᱨᱮᱦᱚᱸ ᱢᱟᱪᱮᱫ ᱠᱚ ᱵᱟᱝ ᱠᱚ ᱵᱚᱦᱟᱞ ᱟᱠᱟᱱᱟ᱾ ᱚᱱᱟ ᱡᱩᱫᱤ ᱵᱚᱦᱟᱞ ᱠᱷᱚᱱ ᱮᱛᱚᱦᱚᱵ ᱠᱟᱛᱮ ᱥᱟᱱᱟᱢ ᱦᱚᱱᱚᱛ ᱯᱚᱱᱚᱛ ᱠᱚᱨᱮ ᱜᱮ, ᱮᱴᱟᱜ ᱠᱚᱨᱮ ᱧᱮᱞ ᱧᱟᱢᱚᱜ ᱠᱟᱱᱟ, ᱚᱱᱟ ᱠᱚᱨᱮ ᱦᱚᱸ ᱱᱚᱝᱠᱟ ᱞᱮᱠᱟᱱᱟᱜ ᱟᱹᱫᱤᱵᱟᱹᱥᱤ ᱥᱮ ᱥᱟᱱᱛᱟᱲ ᱨᱮᱱ ᱡᱟᱦᱟᱸᱭ ᱢᱮᱱᱟᱜ ᱠᱚᱣᱟ, ᱡᱮᱞᱟ ᱥᱚᱫᱚᱥᱥᱚ ᱥᱮ ᱮᱢᱮᱞᱮ ᱮᱢᱯᱤ ᱠᱚᱦᱚᱸ ᱠᱚ ᱨᱚᱲ ᱞᱮᱠᱷᱟᱱ ᱦᱩᱱᱟᱹᱝ ᱱᱚᱜᱼᱚᱭ ᱱᱚᱝᱠᱟ ᱟᱵᱚᱣᱟᱜ ᱮᱴᱠᱮᱴᱚᱬᱮ ᱡᱟᱦᱟᱸ ᱛᱮᱭᱟᱨᱚᱜ ᱠᱟᱱᱟ, ᱱᱚᱣᱟ ᱮᱴᱠᱮᱴᱚᱬᱮ ᱠᱚᱫᱚ ᱵᱟᱝ ᱦᱩᱭᱩᱜᱼᱟ᱾ ᱪᱮᱫᱟᱜ ᱥᱮ ᱮᱴᱟᱜ ᱜᱟᱛᱟᱠ ᱨᱮᱱ ᱢᱟᱹᱱᱢᱤ ᱠᱚ ᱞᱮᱠᱟᱜᱮ ᱟᱵᱚᱣᱟᱜ ᱥᱮᱪᱮᱫ ᱦᱚᱨᱟ ᱨᱮᱱᱟᱜ ᱯᱚᱨᱤᱠᱟᱴᱷᱟᱢᱳ ᱛᱮᱭᱟᱨ ᱞᱮᱠᱷᱟᱱ ᱟᱵᱚ ᱛᱮ ᱡᱚᱠᱷᱚᱱ ᱜᱮᱵᱚᱱ ᱨᱚᱲ ᱟᱲᱟᱝᱟ ᱥᱮ ᱟᱵᱚ ᱛᱮᱵᱚᱱ ᱥᱮᱪᱮᱫᱚᱜᱼᱟ, ᱩᱱ ᱨᱮᱜᱮ ᱮᱴᱟᱜ ᱜᱟᱛᱟᱠ ᱨᱮᱱ ᱢᱟᱹᱱᱢᱤ ᱠᱚ ᱡᱟᱦᱟᱸ ᱞᱮᱠᱟ ᱪᱟᱹᱠᱨᱤ ᱵᱟᱹᱠᱨᱤ ᱠᱚ ᱡᱚᱣᱟᱜ ᱠᱟᱱᱟ ᱥᱮ ᱵᱤᱡᱽᱱᱮᱥ ᱵᱮᱯᱟᱨ ᱨᱮ ᱠᱟᱹᱢᱤ ᱠᱚᱨᱮ ᱢᱮᱱᱟᱜ ᱠᱚᱣᱟ, ᱩᱱᱠᱩ ᱦᱚᱸ ᱟᱹᱫᱤᱵᱟᱹᱥᱤ ᱥᱮ ᱥᱟᱱᱛᱟᱲ ᱠᱚᱦᱚᱸ ᱠᱟᱹᱢᱤ ᱠᱟᱹᱥᱱᱤ ᱨᱮᱠᱚ ᱡᱚᱯᱲᱟᱣ ᱫᱟᱲᱮᱭᱟᱜᱼᱟ᱾ ᱨᱚᱧᱡᱤᱛ ᱵᱟᱹᱵᱩ ᱠᱟᱛᱷᱟ ᱠᱚᱭ ᱞᱟᱹᱭᱟᱫ ᱵᱚᱱᱟ, ᱡᱟᱦᱟᱸ ᱫᱚ ᱮᱴᱟᱜ ᱜᱟᱛᱟᱠ ᱨᱮᱱ ᱡᱟᱦᱟᱸᱭ ᱮᱢᱮᱞᱮ ᱮᱢᱯᱤ ᱠᱚ ᱢᱮᱱᱟᱜ ᱟᱠᱟᱫ ᱠᱚᱣᱟ, ᱢᱮᱱᱠᱷᱟᱱ ᱩᱱᱠᱩ ᱫᱚ ᱡᱟᱦᱟᱸ ᱫᱚ ᱥᱟᱱᱛᱟᱲᱟᱜ ᱠᱟᱛᱷᱟ ᱦᱩᱱᱟᱹᱝ, ᱡᱟᱦᱟᱸ ᱫᱚ ᱰᱤᱮᱢ ᱴᱷᱮᱱᱮᱢ ᱢᱮᱱ, ᱡᱟᱦᱟᱸ ᱫᱚ ᱡᱟᱦᱟᱸᱭ ᱢᱟᱨᱟᱝ ᱢᱚᱱᱛᱨᱤ ᱴᱷᱮᱱᱮᱢ ᱢᱮᱱ, ᱱᱚᱝᱠᱟᱱ ᱴᱷᱮᱱ ᱫᱚ ᱠᱟᱛᱷᱟ ᱫᱚ ᱵᱟᱝ ᱠᱚ ᱥᱮᱴᱮᱨᱮᱫ ᱠᱟᱱᱟ ᱟᱨ ᱵᱟᱝ ᱠᱚ ᱨᱚᱲ ᱥᱚᱫᱚᱨᱮᱫ ᱠᱟᱱᱟ᱾ ᱡᱟᱦᱟᱸ ᱠᱟᱛᱷᱟ ᱢᱤᱫᱴᱟᱝ ᱮ ᱞᱟᱹᱭ ᱠᱮᱜᱼᱟ, ᱡᱟᱦᱟᱸ ᱫᱚ ᱥᱟᱱᱛᱟᱲ ᱜᱟᱛᱟᱠ ᱨᱮᱱ ᱦᱚᱲ ᱡᱩᱫᱤ ᱞᱟᱦᱟ ᱥᱮᱫ ᱠᱚ ᱪᱟᱞᱟᱜᱼᱟ, ᱛᱚ ᱦᱟᱯᱮᱱ ᱫᱤᱱ ᱨᱮ ᱡᱟᱦᱟᱸ ᱫᱚ ᱮᱴᱟᱜ ᱜᱟᱛᱟᱠ ᱨᱮᱱ ᱦᱚᱲ ᱚᱠᱟ ᱨᱮᱠᱚ ᱪᱟᱞᱟᱜᱼᱟ, ᱱᱚᱜᱼᱚ ᱱᱚᱝᱠᱟᱱᱟᱜ ᱠᱟᱛᱷᱟ ᱢᱤᱫᱴᱟᱝ ᱮ ᱨᱚᱲ ᱨᱟᱠᱟᱵ ᱠᱮᱜᱼᱟ᱾ ᱛᱚ ᱱᱚᱰᱮ ᱡᱟᱦᱟᱸ ᱫᱚ ᱨᱚᱧᱡᱤᱛᱟᱜ ᱠᱟᱛᱷᱟ ᱨᱮ ᱱᱚᱰᱮ ᱵᱩᱡᱷᱟᱹᱣ ᱧᱟᱢᱚᱜ ᱠᱟᱱᱟ ᱡᱮ ᱡᱟᱦᱟᱸ ᱫᱚ ᱥᱟᱱᱛᱟᱲ ᱜᱟᱛᱟᱠ ᱨᱮᱱ ᱜᱤᱫᱽᱨᱟᱹ ᱠᱚᱫᱚ ᱦᱩᱱᱟᱹᱝ ᱚᱞ ᱪᱤᱠᱤ ᱛᱮᱢ ᱢᱮᱱ ᱥᱮ ᱮᱴᱟᱜ ᱡᱟᱦᱟᱸ ᱯᱟᱹᱨᱥᱤ ᱛᱮ, ᱡᱟᱦᱟᱸ ᱪᱤᱠᱤ ᱠᱚᱛᱮᱢ ᱢᱮᱱ, ᱵᱟᱝ ᱠᱚ ᱥᱮᱬᱟ ᱦᱚᱪᱚ ᱠᱚᱣᱟ, ᱵᱟᱝ ᱠᱚ ᱞᱟᱦᱟ ᱦᱚᱪᱚ ᱠᱚᱣᱟ, ᱱᱚᱜᱼᱚᱭ ᱱᱚᱝᱠᱟᱱᱟᱜ ᱠᱟᱛᱷᱟ ᱢᱤᱫᱴᱟᱝ ᱨᱚᱲ ᱨᱟᱠᱟᱵ ᱠᱮᱜᱼᱟ᱾ ᱛᱚ ᱨᱚᱧᱡᱤᱛ, ᱱᱚᱜᱼᱚᱭ ᱱᱚᱝᱠᱟᱱ ᱠᱟᱛᱷᱟ ᱠᱚ, ᱡᱟᱦᱟᱸ ᱫᱚ ᱚᱞ ᱪᱤᱠᱤ ᱨᱮᱭᱟᱜ ᱯᱷᱟᱨᱟᱠ ᱡᱟᱦᱟᱸ ᱛᱟᱦᱮᱸ ᱠᱟᱱᱟ, ᱡᱟᱦᱟᱸ ᱫᱚ ᱵᱟᱝᱞᱟ ᱠᱷᱚᱱ ᱤᱝᱞᱤᱥ ᱨᱮᱭᱟᱜ ᱯᱷᱟᱨᱟᱠ ᱮ ᱞᱟᱹᱭ ᱠᱮᱜᱼᱟ, ᱡᱟᱦᱟᱸ ᱫᱚ ᱤᱝᱞᱤᱥ ᱠᱷᱚᱱ ᱡᱟᱦᱟᱸ ᱪᱤᱠᱤ ᱨᱮᱭᱟᱜ ᱯᱷᱟᱨᱟᱠ ᱮ ᱞᱟᱹᱭ ᱠᱮᱜᱼᱟ, ᱢᱮᱱᱠᱷᱟᱱ ᱡᱟᱦᱟᱸ ᱢᱩᱨᱢᱩ ᱜᱚᱢᱠᱮ ᱢᱤᱫ ᱵᱟᱨ ᱠᱟᱛᱷᱟᱭ ᱞᱟᱹᱭ ᱠᱮᱜᱼᱟ, ᱪᱮᱫ ᱠᱷᱟᱹᱛᱤᱨ ᱩᱱᱤ ᱞᱟᱹᱭ ᱠᱮᱜᱼᱟ, ᱪᱮᱫᱟᱜ ᱱᱚᱝᱠᱟ ᱦᱟᱞᱚᱛ ᱨᱮ ᱱᱤᱛ ᱦᱟᱹᱵᱤᱡ ᱛᱮ ᱢᱮᱱᱟᱜ ᱵᱚᱱᱟ, ᱱᱤᱭᱟᱹ ᱠᱚ ᱥᱟᱱᱟᱢ ᱛᱷᱩᱛᱤ ᱜᱟᱞᱢᱟᱨᱟᱣ ᱟᱹᱰᱤ ᱱᱟᱯᱟᱭ ᱥᱟᱺᱦᱤᱡ ᱮ ᱞᱟᱹᱭ ᱠᱮᱜᱼᱟ᱾ ᱚᱱᱟ ᱞᱟᱹᱜᱤᱫ ᱛᱮ ᱨᱚᱧᱡᱤᱛ ᱜᱚᱢᱠᱮ ᱟᱹᱰᱤ ᱟᱹᱰᱤ ᱥᱟᱨᱦᱟᱣ᱾ ᱡᱟᱦᱟᱸ ᱫᱚ ᱛᱮᱦᱮᱧᱟᱜ ᱥᱟᱛᱟᱢ ᱛᱟᱦᱮᱸ ᱠᱟᱱᱟ ᱡᱟᱦᱟᱸ ᱪᱤᱠᱤ ᱨᱮᱭᱟᱜ ᱯᱷᱟᱨᱟᱠ, ᱢᱮᱱᱠᱷᱟᱱ ᱚᱱᱟ ᱪᱤᱠᱤ ᱨᱮᱭᱟᱜ ᱯᱷᱟᱨᱟᱠ ᱥᱟᱶᱛᱮ ᱟᱨ ᱢᱤᱫᱴᱟᱝ ᱠᱟᱛᱷᱟ ᱱᱚᱰᱮᱭ ᱨᱚᱲ ᱨᱟᱠᱟᱵ ᱠᱮᱜᱼᱟ, ᱟᱹᱰᱤ ᱯᱷᱟᱨᱪᱟ ᱯᱷᱟᱹᱨᱪᱤ ᱥᱟᱺᱦᱤᱡ ᱮ ᱞᱟᱹᱭ ᱵᱩᱡᱷᱟᱹᱣᱟᱫ ᱵᱚᱱᱟ, ᱡᱟᱦᱟᱸ ᱫᱚ ᱚᱞ ᱪᱤᱠᱤ ᱛᱮ ᱡᱩᱫᱤ ᱥᱟᱱᱛᱟᱲ ᱜᱟᱛᱟᱠ ᱨᱮᱱ ᱥᱮ ᱟᱹᱫᱤᱵᱟᱹᱥᱤ ᱜᱟᱛᱟᱠ ᱨᱮ ᱡᱩᱫᱤ ᱜᱤᱫᱽᱨᱟᱹ ᱠᱚᱠᱚ ᱯᱟᱲᱦᱟᱣ ᱞᱮᱱᱠᱷᱟᱱ, ᱛᱚᱵᱮ ᱟᱠᱚᱣᱟᱜ ᱟᱭᱳ ᱟᱲᱟᱝ ᱛᱮ ᱡᱟᱦᱟᱸ ᱠᱚ ᱯᱟᱲᱦᱟᱣ ᱞᱮᱱᱠᱷᱟᱱ, ᱛᱚᱵᱮ ᱩᱱᱠᱩ ᱫᱚ ᱟᱹᱰᱤ ᱩᱥᱟᱹᱨᱟ ᱠᱚ ᱞᱟᱦᱟ ᱫᱟᱲᱮᱭᱟᱜᱼᱟ᱾ ᱟᱨ ᱡᱟᱦᱟᱸᱭ ᱢᱩᱨᱢᱩ ᱜᱚᱢᱠᱮ ᱡᱟᱦᱟᱸ ᱠᱟᱛᱷᱟᱭ ᱞᱟᱹᱭ ᱠᱮᱫ, ᱚᱱᱠᱟ ᱜᱮ ᱡᱩᱫᱤ ᱮᱴᱟᱜ ᱟᱨᱦᱚᱸ ᱜᱚᱢᱠᱮ ᱠᱚ ᱩᱱᱤ ᱞᱮᱠᱟᱜᱮ ᱟᱨᱦᱚᱸ ᱩᱫᱽᱫᱳᱜᱽ ᱠᱚ ᱦᱟᱛᱟᱣᱟ ᱥᱮᱠᱚ ᱨᱚᱲᱟ, ᱡᱟᱦᱟᱸ ᱫᱚ DM office ᱠᱚᱨᱮ ᱢᱮᱱ ᱥᱮ ᱡᱟᱦᱟᱱ ᱚᱯᱷᱤᱥ ᱠᱚᱨᱮ ᱜᱮ, ᱢᱟᱨᱟᱝ ᱢᱟᱨᱟᱝ ᱚᱯᱷᱤᱥ ᱟᱫᱟᱞᱚᱛ ᱠᱚᱨᱮ ᱡᱩᱫᱤ ᱱᱚᱝᱠᱟᱱ ᱠᱟᱛᱷᱟ ᱠᱚ ᱨᱚᱲ ᱨᱟᱠᱟᱵᱟ, ᱛᱚᱵᱮ ᱟᱹᱱᱤᱡ ᱜᱮ ᱢᱤᱫ ᱫᱤᱱ ᱦᱤᱞᱳᱜ ᱥᱟᱱᱛᱟᱲ ᱜᱟᱛᱟᱠ ᱥᱮ ᱟᱹᱫᱤᱵᱟᱹᱥᱤ ᱜᱟᱛᱟᱠ ᱨᱮᱱ ᱦᱚᱲ ᱫᱚᱠᱚ ᱞᱟᱦᱟ ᱫᱟᱲᱮᱭᱟᱜᱼᱟ᱾ ᱟᱨ ᱥᱮᱪᱮᱫ ᱞᱮᱠᱟ ᱛᱮᱦᱚᱸ ᱠᱚ ᱞᱟᱦᱟ ᱫᱟᱲᱮᱭᱟᱜᱼᱟ, ᱥᱮ ᱮᱴᱟᱜ ᱫᱤᱠ ᱛᱮᱠᱚ ᱞᱟᱦᱟ ᱫᱟᱲᱮᱭᱟᱜᱼᱟ, ᱵᱮᱵᱽᱥᱟ ᱵᱟণᱤᱡᱽᱡᱚ ᱛᱮᱠᱚ ᱞᱟᱦᱟ ᱫᱟᱲᱮᱭᱟᱜᱼᱟ, ᱥᱟᱱᱟᱢ ᱞᱮᱠᱟ ᱛᱮᱠᱚ ᱞᱟᱦᱟ ᱫᱟᱲᱮᱭᱟᱜᱼᱟ᱾ ᱱᱚᱝᱠᱟᱱ ᱛᱷᱩᱛᱤ ᱜᱟᱞᱢᱟᱨᱟᱣ ᱟᱹᱰᱤ ᱱᱟᱯᱟᱭ ᱥᱟᱺᱦᱤᱡ ᱮ ᱞᱟᱹᱭ ᱵᱩᱡᱷᱟᱹᱣ ᱟᱵᱚᱱᱟ᱾ ᱛᱮᱦᱮᱧᱟᱜ ᱛᱷᱩᱛᱤ ᱜᱟᱞᱢᱟᱨᱟᱣ ᱫᱚ ᱱᱤᱱᱟᱹᱜ ᱦᱟᱹᱵᱤᱡ ᱜᱮ᱾ ᱧᱮᱞ ᱞᱮᱠᱟ ᱛᱟᱦᱮᱱ ᱯᱮ ᱴᱨᱟᱭᱤᱵᱽ TV᱾ ᱡᱚᱦᱟᱨ᱾